ᱚᱱᱟᱧ ᱫᱮᱠᱷᱟᱣ ᱟᱯᱮ, ᱥᱟᱠᱤᱨᱟ ᱱᱚᱰᱮ ᱱᱟᱜ ᱛᱟᱦᱮᱱᱟ ᱟᱞᱟ ᱯᱷᱤᱭᱩᱪᱟᱨ ᱨᱮ, ᱵᱟᱴ ᱱᱤᱛᱚᱜ ᱫᱚ ᱵᱤᱨᱟᱢᱯᱩᱨ ᱵᱚᱥ ᱥᱴᱮᱱᱰ ᱵᱚᱱ ᱥᱮᱴᱮᱨ ᱟᱠᱟᱱᱟ᱾ ᱤᱧ ᱫᱚ ᱵᱟᱹᱧ ᱧᱮᱞ ᱟᱠᱟᱫ ᱚᱠᱟ ᱠᱷᱚᱱ ᱢᱟ ᱟᱫ ᱠᱚ ᱤᱧ ᱦᱟᱸᱜ ᱵᱚᱥ ᱥᱴᱮᱱᱰ ᱛᱟᱵᱚᱱ᱾ ᱟᱨ ᱯᱮ ᱧᱮᱞᱮᱜᱼᱟ ᱪᱮᱫ ᱞᱮᱠᱟᱭ ᱫᱟᱜ ᱟᱠᱟᱜᱼᱟ᱾ ᱥᱟᱱᱟᱢ ᱜᱮ ᱡᱚᱦᱟᱨ, ᱥᱟᱹᱜᱩᱱ ᱫᱟᱨᱟᱢ ᱟᱨ ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱢᱤᱱᱟᱹᱧᱟ ᱤᱧ ᱫᱚ ᱨᱟᱭᱨᱚᱝᱯᱩᱨ, ᱚᱱᱟ ᱨᱟᱛᱯᱩᱲᱤᱭᱟᱹ ᱡᱟᱦᱟᱸ ᱢᱤᱱᱟ ᱵᱟᱡᱟᱨ ᱠᱚ ᱞᱟᱜᱟᱣ ᱟᱠᱟᱫ᱾ ᱟᱨ ᱩᱱᱤ ᱵᱚᱠᱚᱧ ᱟᱹᱰᱤ ᱟᱹᱰᱤ thank you so much ᱢᱮᱛᱟᱭᱟ᱾ ᱱᱩᱭ ᱢᱟᱱᱮ ᱱᱚᱛᱮᱧ ᱦᱤᱡᱩᱜᱼᱟ ᱢᱟᱱᱮ ᱯᱷᱳᱱ ᱟᱹᱧᱟᱭ᱾ ᱢᱟᱱᱮ ᱡᱟᱦᱟᱸᱭ ᱜᱮ ᱮᱠᱪᱩᱭᱮᱞᱤ ᱢᱤᱫᱴᱤᱡ ᱠᱟᱛᱷᱟᱧ ᱞᱟᱹᱭᱟ, ᱡᱟᱦᱟᱸᱭ ᱜᱮ ᱟᱵᱚ ᱥᱳᱥᱟᱞ ᱢᱤᱰᱤᱭᱟ ᱠᱷᱚᱱ ᱡᱟᱦᱟᱸᱭ ᱜᱮ ᱡᱩᱫᱤ ᱠᱚ ᱯᱷᱳᱱ ᱱᱚᱢᱵᱚᱨ ᱠᱚᱠᱚ ᱮᱢ ᱵᱟᱲᱟ ᱟᱠᱟᱫ ᱠᱚᱣᱟᱧ, ᱠᱤᱱᱛᱩ ᱩᱱᱠᱩ ᱩᱱᱟᱹᱜ ᱤᱧᱟᱹᱜ ᱞᱟᱭᱤᱯᱷ ᱨᱮ ᱩᱱᱟᱹᱜ ᱢᱟᱱᱮ ᱟᱴᱟᱪᱢᱮᱱᱴ ᱵᱟᱹᱱᱩᱜ ᱠᱚᱣᱟ, ᱢᱟᱱᱮ ᱩᱱᱠᱩ ᱤᱧᱟᱹᱜ ᱠᱟᱹᱢᱤ ᱨᱮ ᱵᱟᱠᱚ ᱦᱮᱡ ᱟᱠᱟᱱᱟ ᱚᱱᱠᱟ᱾ ᱠᱤᱱᱛᱩ ᱱᱩᱭ ᱵᱚᱠᱚᱧ ᱛᱟᱵᱚᱱ ᱢᱮᱱᱟᱭᱟ ᱟᱹᱰᱤ, ᱢᱟᱱᱮ ᱟᱹᱰᱤ ᱠᱷᱟᱛᱨᱟ᱾ ᱟᱨ ᱠᱟᱹᱴᱤᱡ ᱦᱤᱞᱤ ᱥᱟᱞᱟᱜ ᱜᱮ, ᱟᱯᱮ ᱦᱤᱞᱤ ᱥᱟᱞᱟᱜ ᱜᱮ ᱵᱟᱭ ᱧᱮᱯᱮᱞ ᱟᱠᱟᱱᱟ ᱱᱟᱦᱟᱜ, ᱪᱮᱫ ᱞᱮᱠᱟ ᱠᱤᱱ ᱯᱚᱴᱟᱜ ᱠᱟᱱᱟ ᱥᱮ ᱵᱟᱝ ᱠᱤᱱ ᱱᱟᱦᱟᱜ᱾ ᱤᱧ ᱥᱟᱞᱟᱜ ᱢᱟ ᱟᱹᱰᱤ ᱠᱚᱲᱟᱭ ᱯᱚᱴᱟᱜᱼᱟ᱾ ᱟᱨ ᱴᱷᱤᱠ ᱜᱮᱭᱟ, ᱟᱨ ᱚᱱᱠᱟ ᱜᱮ᱾ ᱥᱟᱠᱤᱨᱟ ᱦᱚᱸ ᱞᱟᱹᱭᱟᱭ, ᱪᱟᱪᱩ ᱮᱢ ᱠᱟᱣᱫᱤᱧᱟ ᱜᱤᱯᱷᱴ, ᱚᱱᱟ ᱠᱚᱨᱮ ᱠᱷᱮᱲᱚ ᱵᱟᱲᱟᱭ ᱜᱮᱭᱟᱭ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧ ᱫᱚ ᱱᱚᱣᱟ ᱢᱤᱱᱟ ᱵᱟᱡᱟᱨ ᱵᱚᱱ ᱠᱟᱹᱴᱤᱡ ᱵᱚᱱ ᱫᱟᱬᱟ ᱵᱟᱲᱟ ᱧᱚᱜᱟ ᱦᱮᱞᱟ᱾ ᱟᱨ ᱛᱮᱦᱮᱧ ᱫᱚ ᱦᱮᱡ ᱦᱩᱭ ᱠᱟᱱᱟ ᱱᱚᱰᱮ, ᱪᱮᱫ ᱦᱩᱭᱩᱜ ᱠᱟᱱᱟ ᱟᱯᱮ ᱱᱟᱜ? ᱟᱵᱚᱣᱟᱜ ᱛᱮᱦᱮᱧ ᱢᱟ ᱟᱹᱫᱤᱵᱟᱹᱥᱤ ᱫᱤᱵᱚᱥ᱾ ᱟᱹᱫᱤᱵᱟᱹᱥᱤ ᱫᱤᱵᱚᱥ ᱠᱟᱱᱟ ᱛᱮᱦᱮᱧ ᱢᱟ, ᱚᱜᱚᱥᱴ 9 ᱛᱟᱹᱨᱤᱠᱷ ᱠᱟᱱᱟ᱾ ᱤᱧ ᱛᱮᱧᱟᱝ ᱛᱟᱠᱚ ᱠᱚ ᱦᱤᱡᱩᱜ ᱠᱟᱱ ᱛᱟᱦᱮᱸᱱᱟ ᱦᱟᱸᱰᱮ ᱨᱟᱡᱟᱵᱟᱥᱟ ᱠᱷᱚᱱ, ᱛᱟᱨᱯᱚᱨᱮ ᱤᱧ ᱠᱚ ᱞᱟᱫᱮ ᱛᱚᱨᱟ ᱠᱤᱫᱤᱧᱟ, ᱫᱮᱞᱟ ᱟᱢ ᱦᱚᱸᱞᱮ ᱤᱫᱤ ᱛᱚᱨᱟ ᱢᱮᱭᱟ᱾ ᱛᱚ ᱴᱷᱤᱠ ᱜᱮᱭᱟ ᱛᱟᱵᱚᱱ, ᱟᱨ ᱱᱟᱥᱮ ᱞᱩᱴᱤ ᱫᱚ ᱯᱷᱩᱞᱟᱹᱣ ᱧᱚᱜ ᱠᱟᱱᱟ, ᱦᱚᱞᱟ ᱵᱚᱞ ᱠᱷᱮᱞ ᱪᱟᱞᱟᱣ ᱦᱩᱭ ᱞᱮᱱᱟ, ᱟᱹᱰᱤ ᱠᱚ ᱰᱩᱦᱤ ᱧᱚᱜ ᱠᱟᱹᱫᱤᱧᱟ᱾ ᱛᱚ ᱴᱷᱤᱠ ᱜᱮᱭᱟ ᱛᱟᱵᱚᱱ, ᱪᱚᱞᱚ ᱵᱚᱠᱚᱧ ᱤᱫᱤ ᱞᱟᱝ ᱢᱮ᱾ ᱴᱷᱤᱠ, ᱫᱮᱞᱟ, ᱧᱮᱞ ᱵᱟᱲᱟ ᱧᱚᱜᱟ ᱵᱚᱱ᱾ ᱳᱠᱮ᱾ ᱱᱤᱛᱚᱜ ᱫᱚ ᱫᱟᱜ ᱦᱮᱡ ᱧᱟᱢ ᱠᱮᱫ ᱞᱮᱭᱟ, ᱟᱨ ᱱᱤᱛᱚᱜ ᱚᱸᱰᱮ ᱩᱢᱩᱞ ᱟᱠᱟᱱᱟᱞᱮ ᱱᱟᱦᱟᱜ᱾ ᱦᱳᱭ, ᱦᱳᱭ, ᱯᱚᱨᱮ ᱛᱤᱧ ᱪᱟᱞᱟᱜᱼᱟ᱾ ᱟᱨ ᱵᱟᱡᱟᱨ ᱠᱚ ᱱᱚᱜᱼᱚ ᱱᱚᱝᱠᱟ ᱦᱮᱞᱟ, ᱫᱮᱠᱷᱟᱣ ᱟᱯᱮ ᱠᱟᱹᱱᱟᱹᱧ᱾ ᱦᱟᱱᱮ ᱦᱟᱱᱛᱮ ᱨᱮ ᱫᱚᱠᱟᱱ ᱠᱚ ᱢᱮᱱᱟᱜᱼᱟ, ᱟᱨ ᱪᱟᱵᱟ ᱵᱟᱲᱟ ᱜᱚᱫ ᱟᱠᱟᱱᱟ ᱫᱚᱠᱟᱱ, ᱢᱟᱱᱮ ᱠᱚ ᱩᱴᱷᱟᱹᱣ ᱵᱟᱲᱟᱭᱮᱫ ᱜᱮᱭᱟ ᱦᱮᱞᱟ᱾ ᱟᱨ ᱱᱚᱛᱮ ᱨᱮᱜᱮ ᱞᱮ ᱩᱢᱩᱞ ᱟᱠᱟᱱᱟ ᱱᱟᱦᱟᱜ, ᱟᱨ ᱦᱳᱭ᱾ ᱫᱟᱜ ᱟᱞᱮ ᱜᱮ ᱯᱟᱞᱮ ᱧᱮᱞ ᱦᱚᱨ ᱞᱮ ᱪᱟᱸᱫᱚ ᱵᱚᱸᱜᱟ, ᱥᱮᱴᱮᱨ ᱞᱮ ᱥᱮᱴᱮᱨ ᱜᱚᱫ ᱮᱱᱟ ᱦᱟᱸᱰᱮ ᱠᱷᱚᱱᱟᱜ, ᱟᱨ ᱟᱹᱰᱤ ᱠᱚᱲᱟ ᱫᱟᱜ ᱮ ᱧᱩᱨ ᱠᱮᱫ ᱫᱚ, ᱟᱞᱮ ᱜᱮ ᱯᱟᱞᱮ ᱪᱟᱸᱫᱚ ᱵᱚᱸᱜᱟ ᱢᱮᱱᱮ, "ᱟᱯᱮ ᱩᱢᱩᱞᱚᱜ ᱯᱮ, ᱵᱟᱠᱷᱟᱱᱤᱧ ᱞᱚᱦᱚᱫ ᱠᱟᱯᱮᱭᱟ" ᱱᱟᱜ ᱢᱮᱱᱮᱜᱼᱟ᱾ ᱟᱨ ᱨᱤᱢᱤᱞᱤᱧ ᱫᱮᱠᱷᱟᱣ ᱟᱯᱮ ᱠᱟᱱᱟ, ᱪᱮᱫ ᱞᱮᱠᱟ ᱨᱤᱢᱤᱞ ᱟᱠᱟᱫ ᱦᱮᱞᱟ᱾ ᱚᱱᱟ ᱡᱟᱦᱟᱱᱟᱜ ᱟᱹᱫᱤᱵᱟᱹᱥᱤ ᱫᱤᱵᱚᱥ, ᱚᱱᱟ ᱫᱚ ᱱᱟᱜ ᱟᱹᱣᱨᱤ ᱟᱨᱟᱢᱵᱷᱚᱜᱼᱟ ᱦᱮᱞᱟ᱾ ᱟᱹᱣᱨᱤ ᱠᱚ ᱦᱮᱡ ᱵᱟᱲᱟᱜᱼᱟ, ᱦᱚᱲ ᱠᱚ ᱦᱤᱡᱩᱜ ᱠᱟᱱ ᱜᱮᱭᱟ ᱠᱚ᱾ ᱟᱫᱚ ᱱᱩᱭ ᱵᱚᱠᱚᱧ ᱢᱮᱛᱟᱭ ᱠᱟᱱᱟ, ᱯᱷᱳᱱ ᱟᱠᱟᱫ ᱛᱟᱹᱞᱤᱧ ᱛᱟᱦᱮᱱᱟᱭ, ᱞᱟᱹᱭᱮᱫᱼᱟᱭ, "ᱛᱤᱨᱮᱢ ᱥᱮᱴᱮᱨᱚᱜ ᱠᱟᱱᱟ?" ᱟᱹᱰᱤ ᱟᱡ ᱜᱮ ᱯᱷᱳᱱ ᱟᱠᱟᱫᱤᱧᱟ ᱯᱮ ᱫᱮᱠᱷᱟ ᱜᱟᱱ᱾ ᱵᱷᱤᱰᱤᱭᱳ ᱧᱮᱞ ᱠᱮᱫ, ᱪᱟᱞᱟᱜ ᱠᱟᱱᱟ, ᱴᱷᱤᱠ ᱜᱮ ᱯᱷᱳᱱ ᱟᱹᱫᱤᱧᱟᱭ᱾ ᱟᱨ ᱫᱟᱫᱟ ᱦᱟᱜ ᱵᱷᱤᱰᱤᱭᱳ ᱟᱹᱰᱤ ᱡᱳᱨᱤᱧ ᱠᱩᱥᱤᱭᱟᱜᱼᱟ ᱪᱮ, ᱮᱱᱠᱷᱟᱱ ᱫᱤᱱ ᱜᱮ ᱫᱷᱟᱨᱟᱧ ᱧᱮᱞᱟ, ᱮᱱᱠᱷᱟᱱ ᱴᱟᱴᱠᱟ ᱛᱮᱦᱮᱧ ᱧᱮᱞ ᱜᱚᱫ ᱠᱮᱜᱼᱟ, ᱵᱚᱞᱚ ᱜᱚᱫ ᱱᱟᱹᱧ ᱪᱤᱠᱟ, ᱮᱱᱠᱷᱟᱱ ᱢᱮᱱᱮ ᱨᱟᱭᱨᱚᱝᱯᱩᱨ ᱥᱮᱫ ᱫᱟᱬᱟᱱ ᱪᱟᱞᱟᱜ ᱦᱩᱭᱩᱜ ᱠᱟᱱᱟᱭ ᱢᱮᱱᱮᱜᱼᱟ᱾ ᱟᱪᱪᱷᱟ, ᱤᱧ ᱢᱮᱱᱮᱜᱼᱟ, ᱮᱠᱪᱩᱭᱮᱞᱤ ᱯᱷᱳᱱ ᱧᱚᱜ ᱨᱮᱜᱮᱧ ᱢᱮᱱᱮᱜᱼᱟ, ᱦᱤᱡᱩᱜ ᱠᱟᱱᱟᱭ ᱢᱟᱱᱮ ᱧᱟᱯᱟᱢ ᱦᱩᱭᱩᱜ ᱜᱮᱭᱟ ᱡᱟᱦᱟᱸ ᱞᱮᱠᱟ ᱨᱮ᱾ ᱟᱨ ᱦᱤᱞᱤ ᱥᱟᱞᱟᱜ ᱜᱮᱥᱮ ᱵᱟᱵᱚ ᱧᱟᱯᱟᱢ ᱠᱟᱱᱟ, ᱡᱟᱦᱟᱸᱛᱩ ᱟᱹᱜᱩᱭᱟᱹᱧ ᱩᱱᱤ, ᱚᱱᱟ ᱟᱹᱜᱩᱭᱟᱹᱧ ᱦᱮᱞᱟ᱾ ᱡᱟᱦᱟᱸ ᱛᱤᱥ ᱱᱟᱜ ᱱᱮᱰᱟ ᱦᱟᱹᱞᱤᱧ ᱢᱮ, ᱦᱤᱡᱩᱜ ᱟᱞᱮ ᱦᱮᱞᱟ᱾ ᱴᱷᱤᱠ, ᱴᱷᱤᱠ, ᱴᱷᱤᱠ᱾ ᱛᱚ ᱴᱷᱤᱠ ᱜᱮᱭᱟ, ᱱᱤᱛᱚᱜ ᱫᱚ ᱟᱨ ᱫᱟᱜ ᱜᱮᱭᱟ ᱥᱮ ᱩᱢᱩᱞ ᱟᱠᱟᱱᱟᱞᱤᱧ, ᱛᱚ ᱟᱯᱮᱧ ᱫᱮᱠᱷᱟᱣ ᱧᱚᱜ ᱟᱯᱮ ᱠᱟᱱᱟ ᱱᱟᱜ᱾ ᱟᱨ ᱴᱷᱤᱠ ᱜᱮᱭᱟ ᱛᱟᱵᱚᱱ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱫᱟᱠᱟ ᱦᱚᱸ ᱵᱟᱹᱧ ᱡᱚᱢ ᱟᱠᱟᱫ, ᱵᱚᱠᱚᱧ ᱚᱠᱟᱨᱮ ᱫᱟᱠᱟ ᱵᱚᱱ ᱡᱚᱢ ᱧᱚᱜᱟ? ᱦᱚᱸ, ᱡᱚᱢᱟᱵᱚᱱ ᱦᱳᱴᱮᱞ ᱥᱮᱫ ᱨᱮᱜᱮ, ᱟᱨ ᱪᱮᱫ ᱱᱟᱦᱟᱜ᱾ ᱴᱷᱤᱠ ᱜᱮᱭᱟ, ᱟᱹᱰᱤ thank you. ᱠᱚᱨᱮ ᱫᱚ ᱯᱩᱨᱟᱹ ᱟᱵᱚ ᱤᱭᱟᱹ ᱦᱮᱱᱟᱜ ᱵᱚᱱᱟ, ᱳᱠᱮ, ᱨᱮᱰᱤ ᱦᱮᱱᱟᱜ ᱵᱚᱱᱟ᱾ ᱟᱞᱮ ᱥᱮᱫ ᱮᱢ ᱪᱟᱞᱟᱜᱼᱟ, ᱱᱚᱝᱠᱟ ᱜᱮ ᱟᱵᱚᱱ ᱵᱮᱯᱟᱨ ᱢᱮ ᱛᱟᱞᱟᱝ ᱦᱮᱞᱟ᱾ ᱛᱚ ᱴᱷᱤᱠ ᱜᱮᱭᱟ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱛᱤᱱᱟᱹᱜ ᱜᱷᱟᱹᱲᱤᱡ ᱮ ᱫᱟᱜᱮᱜᱼᱟ ᱱᱟᱜ ᱦᱮᱞᱟ᱾ ᱢᱮᱱᱟ ᱪᱟᱸᱫᱳ ᱵᱚᱸᱜᱟ ᱟᱹᱰᱤ ᱴᱷᱤᱠ ᱴᱟᱭᱤᱢ ᱨᱮ ᱯᱟᱞᱮ ᱜᱤᱫᱽᱨᱟᱹ ᱧᱟᱢ ᱟᱠᱟᱫᱼᱟ᱾ ᱦᱳᱭ ᱯᱟᱨᱟ᱾ ᱟᱨ ᱟᱹᱰᱤ ᱠᱚᱨᱟᱭ ᱫᱟᱜᱮᱜᱼᱟ, ᱱᱤᱛᱚᱜ ᱫᱚ ᱱᱚᱰᱮ ᱞᱮ ᱩᱢᱩᱞ ᱟᱠᱟᱱᱟ᱾ ᱢᱮᱫ ᱨᱟᱹᱯᱩᱫ ᱪᱟᱵᱟᱭᱮᱱ ᱛᱟᱭᱟ, ᱢᱟᱱᱮ ᱠᱚᱨᱟᱭ ᱫᱟᱜᱮᱜᱼᱟ ᱦᱮᱞᱟ᱾ ᱫᱮᱠᱷᱟᱣ ᱟᱯᱮ ᱠᱟᱹᱱᱟᱹᱧ, ᱯᱩᱨᱟᱹ ᱜᱟᱫ ᱜᱟᱫ ᱫᱟᱜ ᱠᱚ ᱯᱮᱨᱮᱡ ᱪᱟᱵᱟ ᱠᱮᱜᱼᱟ᱾ ᱜᱟᱰᱟ ᱞᱮᱠᱟ ᱞᱤᱸᱡᱤᱱ ᱠᱟᱱᱟ ᱫᱟᱜ᱾ ᱛᱚ ᱴᱷᱤᱠ ᱜᱮᱭᱟ, ᱛᱤᱱᱟᱹᱜ ᱜᱷᱟᱹᱲᱤᱡ ᱱᱟᱜ ᱫᱟᱜᱮᱜᱼᱟ ᱱᱟᱜ, ᱱᱚᱰᱮ ᱜᱮ ᱢᱮᱱᱟᱜ ᱞᱮᱭᱟ ᱱᱟᱜ᱾ ᱟᱨ ᱠᱟᱛᱷᱟᱧ ᱠᱩᱞᱤ ᱯᱮᱭᱟ, ᱱᱚᱝᱠᱟᱱᱟᱜ ᱯᱟᱜᱽᱨᱟ ᱞᱮ ᱧᱮᱞ ᱟᱠᱟᱫ, ᱱᱚᱣᱟ ᱥᱴᱮᱥᱚᱱ ᱫᱚᱠᱟᱱ ᱨᱮ ᱱᱤᱛᱚᱜ ᱞᱮ ᱩᱢᱩᱞ ᱟᱠᱟᱱᱟ, ᱵᱚᱫᱚᱞ ᱧᱚᱜ ᱠᱟᱱᱟ ᱱᱚᱰᱮ ᱫᱚ᱾ ᱦᱟᱱᱛᱮ ᱠᱷᱚᱱᱟᱜ ᱦᱚᱭᱮᱜᱼᱟ ᱥᱮ, ᱟᱫᱚ ᱚᱸᱰᱮ ᱜᱮ ᱯᱟᱲᱟᱜ ᱠᱟᱱᱟ᱾ ᱱᱤᱛᱚᱜ ᱫᱚᱞᱮ ᱵᱚᱫᱚᱞ ᱟᱠᱟᱱᱟ᱾ ᱚᱱᱟ ᱯᱟᱜᱽᱨᱟ ᱧᱮᱞ ᱛᱟᱵᱚᱱ ᱯᱮ ᱥᱮ, ᱫᱟᱹᱭ ᱠᱚ ᱛᱟᱵᱚᱱ ᱟᱨ ᱟᱭᱳ ᱠᱚ ᱡᱟᱦᱟᱸᱭ ᱜᱮ ᱱᱟᱜ, ᱟᱯᱮ ᱜᱮ ᱱᱟᱜ ᱯᱮ ᱦᱚᱨᱚᱜ ᱵᱟᱞᱟ ᱢᱟ᱾ ᱪᱮᱫ ᱞᱮᱠᱟ ᱯᱮ ᱠᱩᱥᱤᱭᱟᱜ ᱠᱟᱱᱟ ᱥᱮ ᱵᱟᱝ? ᱱᱚᱜᱼᱚᱭ ᱧᱮᱞ ᱯᱮ ᱥᱮ, ᱱᱚᱣᱟ ᱫᱚ ᱪᱮᱫ ᱞᱮᱠᱟ, ᱢᱟᱱᱮ ᱫᱚ ᱚᱠᱟ ᱞᱮᱠᱟᱱ ᱴᱟᱭᱤᱯᱟᱜ? ᱚᱠᱟ ᱞᱮᱠᱟ ᱴᱟᱭᱤᱯᱟᱜ ᱠᱟᱱᱟ ᱟᱨ ᱪᱮᱫ ᱞᱮᱠᱟ ᱠᱩᱥᱤᱭᱟᱜ ᱠᱟᱱᱟ ᱯᱮ ᱥᱮ ᱵᱟᱝᱟ, ᱞᱟᱹᱭ ᱯᱮ ᱦᱮᱞᱟ᱾ ᱡᱟᱹᱯᱩᱫ ᱠᱚᱢ ᱠᱮᱫ ᱛᱟᱵᱚᱱᱟ, ᱪᱚᱞᱚ ᱵᱚᱱ ᱫᱟᱬᱟᱱᱟ ᱚᱠᱟ ᱥᱮᱫ᱾ ᱟᱨ ᱚᱱᱟ ᱠᱚ ᱚᱠᱚᱭ ᱯᱟᱜᱽᱨᱟ ᱯᱮ ᱠᱩᱥᱤᱭᱟᱜᱼᱟ, ᱞᱟᱹᱭ ᱯᱮ ᱦᱮᱞᱟ, ᱱᱚᱝᱠᱟᱱᱟᱜ ᱟᱯᱮ ᱦᱚᱸᱞᱮ ᱠᱤᱨᱤᱧ ᱟᱯᱮᱭᱟ᱾ ᱟᱨ ᱛᱚ ᱴᱷᱤᱠ ᱜᱮᱭᱟ, ᱪᱚᱞᱚ ᱚᱠᱟ ᱥᱮᱫ ᱪᱚᱞᱚ ᱵᱚᱠᱚᱧ᱾ ᱳᱠᱮ, ᱟᱨ ᱱᱤᱛᱚᱜ ᱫᱚ ᱫᱟᱬᱟ ᱵᱟᱲᱟ ᱦᱩᱭᱩᱜᱼᱟ᱾ ᱱᱚᱝᱠᱟ ᱫᱟᱜ ᱛᱟᱵᱚᱱ ᱧᱮᱞ ᱫᱟᱲᱮᱭᱟᱜ ᱠᱟᱱᱟ ᱯᱮ, ᱤᱧ ᱫᱚᱧ ᱚᱫᱟ ᱪᱟᱵᱟᱭᱮᱱᱟ, ᱫᱷᱩᱲᱤ ᱪᱟᱵᱟᱭᱮᱱᱟᱹᱧ᱾ ᱟᱨ ᱜᱟᱹᱰᱤ ᱨᱮᱱᱟᱜ ᱠᱟᱪᱟ ᱢᱮᱱᱟᱜ ᱜᱮᱭᱟ, ᱚᱱᱟ ᱫᱚ ᱱᱟᱜ ᱠᱟᱪᱟ ᱦᱩᱭᱩᱜᱼᱟ ᱫᱷᱤᱱᱟᱹᱱ ᱫᱚ, ᱯᱟᱞᱟᱴ ᱯᱟᱨᱪᱟ ᱦᱩᱭᱩᱜᱼᱟ᱾ ᱟᱨ ᱫᱟᱜ ᱫᱚ ᱱᱚᱜᱼᱚ ᱱᱚᱝᱠᱟ ᱯᱮᱨᱮᱡ ᱟᱠᱟᱫ ᱛᱟᱵᱚᱱᱟ᱾ ᱛᱮᱦᱮᱧ ᱯᱷᱟᱥᱴ ᱴᱟᱭᱤᱢ ᱱᱚᱣᱟ ᱨᱟᱭᱨᱚᱝᱯᱩᱨ ᱵᱟᱡᱟᱨ ᱤᱧ ᱦᱮᱡ ᱟᱠᱟᱱᱟ, ᱟᱨ ᱨᱟᱭᱨᱚᱝᱯᱩᱨ ᱫᱤᱥᱚᱢ ᱦᱚᱸ ᱤᱧ ᱢᱟ ᱯᱷᱟᱥᱴ ᱴᱟᱭᱤᱢ ᱜᱤᱧ ᱦᱮᱡ ᱟᱠᱟᱱᱟ᱾ ᱠᱤᱱᱛᱩ ᱵᱟᱹᱨᱯᱟᱫᱟ ᱠᱷᱚᱱᱟᱜ ᱫᱚ ᱱᱟᱥᱮ ᱱᱚᱰᱮ ᱤᱭᱟᱹ ᱧᱚᱜ ᱜᱮᱭᱟ, ᱟᱹᱰᱤ ᱜᱟᱱ ᱠᱚ ᱟᱹᱜᱩ ᱟᱠᱟᱫᱼᱟ ᱱᱟ ᱤᱭᱟᱹ ᱠᱚ, ᱵᱟᱭᱤᱠ ᱫᱮᱡᱚᱜᱟᱜ ᱠᱚ᱾ ᱚᱸᱰᱮ ᱠᱟᱹᱴᱤᱡ ᱤᱧ ᱫᱮᱠᱷᱟᱣ ᱧᱚᱜ ᱟᱯᱮᱭᱟ ᱱᱟᱜ ᱦᱮᱞᱟ᱾ ᱵᱟᱭᱤᱠ ᱫᱮᱡᱚᱜᱟᱜ, ᱵᱟᱭᱤᱠ ᱪᱟᱹᱞᱩᱣᱟᱜ ᱡᱟᱦᱟᱸ ᱰᱩᱞᱤ ᱨᱮ ᱵᱟᱠᱚ ᱪᱟᱹᱞᱩᱭᱟ ᱥᱮ, ᱚᱱᱟ ᱦᱚᱸ ᱢᱮᱱᱟᱜ ᱜᱮᱭᱟ ᱱᱚᱰᱮ᱾ ᱵᱟᱝ, ᱱᱤᱛᱚᱜ ᱫᱚᱠᱚ ᱨᱟᱲᱟ ᱪᱟᱵᱟ ᱤᱫᱤᱭᱮᱜᱼᱟ᱾ ᱟᱨ ᱵᱟᱨᱥᱤᱧ ᱯᱮ ᱫᱤᱱ ᱢᱟᱲᱟᱝ ᱨᱮ ᱦᱮᱡ ᱠᱷᱟᱱ ᱯᱟᱞᱮᱧ ᱧᱮᱞ ᱠᱮᱜᱮᱭᱟ᱾ ᱟᱵᱚ ᱱᱚᱣᱟ ᱢᱩᱪᱟᱹᱫ ᱠᱷᱚᱱᱟᱜ ᱵᱚᱱ ᱫᱟᱬᱟᱱᱟ, ᱱᱚᱰᱮ ᱠᱷᱚᱱᱟᱜ ᱥᱤᱫᱷᱟᱹ ᱦᱟᱱᱛᱮ᱾ ᱟᱪᱪᱷᱟ, ᱴᱷᱤᱠ ᱜᱮᱭᱟ᱾ ᱟᱹᱪᱩᱨᱚᱜᱼᱟ ᱚᱱᱠᱟᱛᱮ ᱜᱚᱴᱟ᱾ ᱳᱠᱮ᱾ ᱮᱱᱠᱷᱟᱱ ᱫᱚ ᱧᱮᱞ ᱨᱮᱦᱚᱸ ᱧᱮᱞ ᱞᱮᱠᱟ ᱵᱚᱱ ᱵᱩᱡᱷᱟᱹᱣᱟ᱾ ᱠᱟᱛᱷᱟ ᱢᱟ ᱚᱱᱟ ᱜᱮ᱾ ᱦᱟᱱᱟ ᱦᱟᱸᱰᱮ ᱡᱮ ᱠᱚ ᱵᱮᱱᱟᱣ ᱠᱟᱜᱼᱟ, ᱚᱸᱰᱮ ᱫᱚ ᱜᱟᱹᱰᱤ ᱠᱚ ᱪᱟᱹᱞᱩᱭᱮᱫ ᱛᱟᱦᱮᱱ ᱦᱮᱞᱟ᱾ ᱤᱧ ᱢᱮᱱᱮᱫ ᱛᱟᱦᱮᱱ ᱚᱸᱰᱮ ᱴᱟᱝᱠᱤ ᱠᱚ ᱵᱮᱱᱟᱣᱮᱫᱼᱟ᱾ ᱠᱟᱱᱟ ᱵᱟᱦᱟ ᱠᱚ᱾ ᱟᱹᱰᱤ ᱪᱚᱨᱚᱠ ᱚᱲᱟᱜ ᱨᱮᱯᱮ ᱥᱟᱡᱟᱣ ᱫᱟᱲᱮᱭᱟᱜᱼᱟ, ᱵᱟᱴ ᱚᱠᱚᱭ ᱠᱚᱯᱮ ᱤᱫᱤ ᱟᱠᱟᱫ ᱠᱷᱟᱱ ᱫᱚ ᱵᱮᱥ ᱠᱟᱛᱷᱟ ᱜᱮ, ᱟᱨ ᱵᱟᱯᱮ ᱤᱫᱤ ᱟᱠᱟᱫ ᱠᱷᱟᱱ ᱫᱚ ᱞᱟᱜᱮ ᱦᱤᱡᱩᱜ ᱛᱮ ᱤᱫᱤ ᱯᱮ, ᱪᱮᱫᱟᱜ ᱥᱮ ᱵᱚᱱᱫ ᱞᱟᱹᱜᱤᱫ ᱱᱟᱦᱟᱜ ᱠᱚ ᱟᱨ ᱠᱤᱪᱷᱩ ᱫᱤᱱ ᱠᱷᱟᱱ ᱜᱮ ᱵᱟᱯᱮ ᱧᱟᱢᱟ᱾ ᱟᱨ ᱴᱷᱤᱠ ᱜᱮᱭᱟ ᱛᱟᱵᱚᱱ, ᱵᱟᱡᱟᱨ ᱠᱚᱵᱚᱱ ᱫᱟᱬᱟ ᱵᱟᱲᱟ ᱧᱚᱜ ᱞᱮᱜᱮ᱾ ᱦᱮᱞᱳ᱾ ᱟᱨ ᱯᱮ ᱧᱮᱞᱮᱜᱼᱟ ᱪᱮᱫ ᱞᱮᱠᱟᱭ ᱫᱟᱜ ᱟᱠᱟᱜᱼᱟ ᱢᱟᱨᱠᱮᱴ ᱨᱮ ᱯᱩᱨᱟᱹ᱾ ᱟᱨ ᱡᱟᱦᱟᱸ ᱦᱟᱸᱰᱮ ᱱᱟᱦᱟᱜ ᱛᱮᱦᱮᱧ ᱫᱚ ᱪᱮᱫ ᱠᱟᱱᱟ ᱭᱟ? ᱛᱮᱦᱮᱧ? ᱟᱹᱫᱤᱵᱟᱹᱥᱤ ᱪᱮᱫ? ᱪᱮᱫ ᱤᱧ ᱢᱮᱱᱟ, ᱟᱹᱫᱤᱵᱟᱹᱥᱤ ᱫᱤᱵᱚᱥ᱾ ᱥᱟᱱᱛᱟᱲ ᱟᱹᱫᱤᱵᱟᱹᱥᱤ ᱫᱤᱵᱚᱥ᱾ ᱡᱟᱦᱟᱸ ᱟᱹᱫᱤᱵᱟᱹᱥᱤ ᱫᱤᱵᱚᱥ ᱨᱮᱱᱟᱜ ᱡᱟᱦᱟᱸ ᱚᱸᱰᱮ ᱠᱮᱢᱯ ᱵᱟᱠᱚ ᱞᱟᱜᱟᱣ ᱟᱠᱟᱫᱼᱟ, ᱚᱸᱰᱮ ᱫᱚ ᱱᱟᱦᱟᱜ ᱰᱷᱚᱰᱟ ᱧᱚᱜ ᱜᱮᱭᱟ, ᱩᱰᱤ ᱵᱟᱝ ᱴᱷᱤᱠ ᱫᱟᱜ ᱯᱮᱨᱮᱡ ᱟᱠᱟᱱᱟ, ᱵᱟᱝ ᱫᱚ ᱤᱧᱟᱹᱜ ᱚᱱᱩᱢᱚᱛᱤ, ᱯᱟᱞᱮ ᱤᱧᱟᱹᱜ ᱵᱷᱟᱹᱵᱤ ᱛᱮ᱾ ᱟᱨ ᱱᱚᱛᱮ ᱢᱟ ᱠᱚᱲᱨᱟᱭ ᱯᱮᱨᱮᱡ ᱟᱠᱟᱱᱟ, ᱯᱮ ᱧᱮᱞ ᱟᱠᱟᱫᱼᱟ᱾ ᱱᱚᱜᱼᱚᱭ ᱱᱚᱣᱟ ᱟᱭᱥᱠᱨᱤᱢ ᱫᱚᱠᱟᱱ ᱫᱚ ᱫᱟᱹᱲ ᱵᱟᱹᱜᱤᱭᱟᱜ ᱱᱟᱭ᱾ ᱟᱨ ᱱᱚᱜᱼᱚ ᱱᱚᱣᱟ ᱠᱚᱨᱮ ᱟᱭᱳ ᱦᱚᱲ ᱵᱟᱠᱷᱨᱟ ᱟᱹᱰᱤ ᱪᱚᱨᱚᱠ ᱪᱚᱨᱚᱠ ᱡᱤᱱᱤᱥ ᱠᱚ ᱢᱮᱱᱟᱜᱼᱟ᱾ ᱤᱧ ᱫᱩᱧ ᱵᱷᱟᱹᱵᱤ ᱞᱮᱫᱼᱟ ᱨᱟᱭᱨᱚᱝᱯᱩᱨ ᱫᱚ ᱱᱟᱦᱟᱜ ᱦᱚᱯᱚᱱ ᱦᱚᱯᱚᱱ ᱢᱟᱨᱠᱮᱴ ᱠᱚ ᱵᱟᱹᱭᱥᱟᱹᱣᱟ ᱦᱮᱱᱟ, ᱚᱱᱟᱛᱮ ᱱᱚᱛᱮ ᱫᱚ ᱩᱱᱟᱹᱜ ᱤᱱᱴᱟᱨᱮᱥᱴ ᱵᱟᱭ ᱦᱤᱡᱩᱜ ᱛᱟᱦᱮᱸᱫ᱾ ᱟᱨ ᱵᱟᱹᱨᱯᱟᱫᱟ ᱥᱩᱨ ᱨᱮ ᱢᱮᱱᱟᱧ ᱢᱮᱱᱟ, ᱚᱱᱛᱮ ᱫᱚ ᱢᱟᱨᱟᱝ ᱫᱷᱟᱨᱟ ᱦᱩᱭᱩᱜᱼᱟ, ᱠᱤᱱᱛᱩ ᱱᱚᱛᱮ ᱦᱚᱸ ᱵᱷᱟᱹᱜᱤ ᱜᱮᱠᱚ ᱟᱹᱜᱩ ᱱᱚᱛᱮ ᱫᱚ ᱵᱟᱵᱚ ᱪᱟᱞᱟᱜᱼᱟ, ᱪᱮᱫᱟᱜ ᱦᱩᱲᱩ ᱦᱮᱸ? ᱰᱷᱚᱸᱜᱟ ᱟᱹᱜᱩ ᱦᱩᱭᱩᱜᱼᱟ, ᱵᱟᱠᱷᱟᱱ ᱰᱷᱚᱸᱜᱟ ᱧᱟᱢᱚᱜ ᱠᱟᱱᱟ ᱥᱮ ᱵᱟᱝᱟ? ᱰᱷᱚᱸᱜᱟ ᱵᱟᱭ ᱧᱟᱢᱚᱜ ᱠᱟᱱᱟ, ᱟᱹᱰᱤ ᱢᱟᱨᱥᱟᱞ ᱠᱟᱱᱟ᱾ ᱱᱚᱣᱟ ᱰᱷᱚᱸᱜᱟ ᱵᱟᱹᱪᱩᱜᱼᱟ, ᱵᱟᱠᱷᱟᱱ ᱰᱷᱚᱸᱜᱟ ᱫᱷᱟᱹᱨᱤᱡ ᱛᱮ ᱱᱚᱰᱮ ᱞᱮ ᱯᱟᱨᱚᱢ ᱠᱚᱜᱼᱟ ᱦᱩᱛᱠᱟᱹᱱ᱾ ᱛᱚ ᱴᱷᱤᱠ ᱜᱮᱭᱟ ᱛᱟᱵᱚᱱ, ᱪᱚᱞᱚ ᱚᱱᱛᱮ ᱵᱚᱱ ᱪᱟᱞᱟᱣ ᱞᱮᱱᱜᱮ᱾ ᱪᱮᱫ ᱡᱟᱦᱟᱱᱟᱜ ᱚᱸᱰᱮ ᱵᱚᱱ, ᱡᱟᱦᱟᱱᱟᱜ ᱜᱚᱨᱚᱢ ᱜᱚᱨᱚᱢ ᱡᱟᱦᱟᱱᱟᱜ ᱵᱚᱱ ᱡᱚᱢ ᱧᱚᱜᱟ᱾ ᱛᱚ ᱴᱷᱤᱠ ᱜᱮᱭᱟ ᱛᱟᱵᱚᱱ, ᱟᱫᱚ ᱴᱩᱠᱩᱡ ᱠᱚᱠᱚ ᱟᱹᱜᱩ ᱟᱠᱟᱫ, ᱴᱩᱠᱩᱡ ᱫᱚ ᱵᱟᱝ, ᱠᱚᱲᱦᱟ ᱠᱚ᱾ ᱛᱚ ᱴᱷᱤᱠ ᱜᱮᱭᱟ, ᱛᱚᱵᱮ ᱚᱱᱛᱮ ᱯᱚᱨᱮ ᱞᱮ ᱪᱟᱞᱟᱜᱼᱟ᱾ ᱫᱟᱜ ᱢᱟ ᱜᱚᱴᱟ ᱢᱮᱱᱟᱜᱼᱟ᱾ ᱡᱟᱭᱦᱳᱠ, ᱛᱮᱦᱮᱧ ᱟᱹᱫᱤᱵᱟᱹᱥᱤ ᱫᱤᱵᱚᱥ ᱦᱩᱭᱮᱱ ᱛᱮ ᱤᱧ ᱱᱚᱰᱮᱧ ᱦᱮᱡ ᱫᱟᱲᱮ ᱟᱠᱟᱫᱼᱟ, ᱵᱟᱝᱠᱷᱟᱱ ᱫᱚ ᱵᱟᱹᱧ ᱦᱮᱡ ᱫᱟᱲᱮᱭᱟᱜᱼᱟ ᱦᱩᱛᱠᱟᱹᱱ᱾ ᱦᱮᱸ, ᱟᱹᱰᱤ ᱠᱷᱟᱛᱨᱟ ᱫᱚ ᱜᱚᱨᱚᱢ ᱥᱮ ᱵᱚᱸᱜᱟ ᱫᱷᱩᱣᱟᱹ ᱩᱰᱩᱠᱚᱜ ᱠᱟᱱᱟ᱾ ଗରମ ଗରମ କିଏ ଅଛି? ᱦᱮᱸ? କଫି ପକୋଡ଼ା କେତେ? 20 का 3। ᱞᱚᱞᱚ ᱞᱚᱞᱚ ᱵᱟᱵᱟ᱾ ᱵᱟᱵᱩ ᱡᱚᱢᱟ ᱛᱚᱵᱮ᱾ ᱤᱧᱟᱹᱜ ᱫᱷᱩᱣᱟᱹ, ᱱᱚᱜᱼᱚ ᱫᱷᱩᱣᱟᱹ ᱧᱮᱞ ᱛᱮᱜᱮ ᱦᱮᱡ ᱞᱮᱱᱟ ᱵᱚᱞᱮ, ᱞᱚᱞᱚ ᱞᱚᱞᱚ ᱤᱭᱟᱹᱜ ᱠᱟᱱᱟ᱾ ᱦᱮᱱᱟ ᱥᱮᱛᱟᱜ ᱛᱤᱨᱮ ᱛᱟᱠᱚ ᱫᱚ ᱠᱚ ᱵᱮᱱᱟᱣ ᱟᱠᱟᱫᱼᱟ᱾ ᱛᱚ ᱴᱷᱤᱠ ᱜᱮᱭᱟ ᱛᱟᱵᱚᱱ, ᱱᱚᱛᱮ ᱫᱚ ᱱᱟᱜ ᱛᱚᱠᱤᱭᱟ ᱤᱭᱟᱹ ᱠᱚ᱾ ᱮᱠᱪᱩᱭᱮᱞᱤ ᱫᱟᱠᱟ ᱡᱚᱢ ᱦᱩᱭᱩᱜᱼᱟ, ᱤᱧ ᱦᱮᱱᱟ ᱥᱮᱛᱟᱜ ᱠᱷᱚᱱ ᱵᱟᱹᱧ ᱡᱚᱢ ᱟᱠᱟᱫ ᱫᱟᱠᱟ᱾ ᱴᱷᱤᱠ ᱜᱮᱭᱟ, ᱫᱟᱠᱟ ᱵᱚᱱ ᱡᱚᱢ ᱩᱛᱟᱹᱨᱟ᱾ ᱫᱟᱠᱟ ᱜᱮᱵᱚᱱ ᱡᱚᱢᱟ ᱵᱟᱥ᱾ ᱴᱷᱟᱹᱣᱠᱟᱹ ᱠᱟᱛᱷᱟ᱾ ᱴᱷᱟᱹᱣᱠᱟᱹ ᱠᱟᱛᱷᱟ ᱪᱟᱵᱟᱭᱮᱱᱟ᱾ ᱟᱨ ᱚᱱᱮ ᱚᱱᱟ ᱨᱟᱛ, ᱚᱱᱮ ᱚᱱᱟ ᱤᱭᱟᱹ ᱦᱤᱱᱰᱚᱞ ᱴᱷᱮᱱ ᱵᱚᱱ ᱪᱟᱞᱟᱣ ᱦᱩᱭᱩᱜᱼᱟ ᱡᱚᱱᱚ ᱠᱟᱹᱴᱤᱡ᱾ ᱦᱳᱭ᱾ ᱱᱤᱭᱟᱹ ᱫᱷᱟᱣ ᱦᱤᱱᱰᱚᱞ ᱨᱮ ᱵᱟᱹᱧ ᱫᱮᱡ ᱫᱟᱲᱮᱭᱟᱜᱼᱟ, ᱵᱟᱡᱟᱨ ᱨᱮ ᱫᱚᱢᱮ ᱫᱟᱜ ᱜᱮᱭᱟ ᱚᱱᱛᱮ᱾ ᱢᱮᱱᱟᱜ ᱫᱚ ᱢᱮᱱᱟᱜ ᱜᱮᱭᱟ, ᱛᱮᱦᱮᱧ ᱪᱟᱞᱟᱣ ᱦᱩᱭᱩᱜᱼᱟ ᱦᱟᱸᱜ᱾ ᱛᱚ ᱴᱷᱤᱠ ᱜᱮᱭᱟ, ᱱᱤᱛᱚᱜ ᱫᱚ ᱚᱱᱟ ᱦᱤᱱᱰᱚᱞ ᱡᱟᱦᱟᱱᱟᱜ ᱠᱚ ᱟᱹᱜᱩ ᱟᱠᱟᱫᱼᱟ, ᱚᱱᱛᱮ ᱪᱟᱞᱟᱣ ᱦᱩᱭᱩᱜᱼᱟ᱾ ᱟᱨ ᱤᱱᱟᱹ ᱯᱚᱨᱮ ᱚᱱᱟ ᱠᱚ ᱧᱮᱞ ᱵᱟᱲᱟ ᱠᱟᱛᱮ ᱫᱟᱠᱟ ᱡᱚᱢ ᱵᱚᱱ ᱪᱟᱞᱟᱜᱼᱟ, ᱦᱮᱸ? ᱴᱷᱤᱠ, ᱪᱟᱞᱟᱜ ᱵᱚᱱ ᱫᱟᱠᱟ ᱡᱚᱢ᱾ ᱳᱠᱮ᱾ ᱟᱨ ᱱᱟᱜ ᱵᱚᱠᱚᱧ ᱛᱟᱹᱠᱤᱱ ᱫᱚ ᱵᱚᱞ ᱠᱷᱮᱞ ᱧᱮᱞ ᱠᱤᱱ ᱪᱟᱞᱟᱜᱼᱟ, ᱟᱨ ᱤᱧ ᱫᱚ ᱚᱸᱰᱮ ᱠᱤᱱ ᱵᱟᱹᱜᱤ ᱦᱚᱴᱚᱣᱟᱹᱧᱟ᱾ ᱟᱨ ᱱᱩᱜᱼᱩ ᱫᱚ ᱱᱚᱰᱮ ᱠᱚᱭᱚᱜ ᱛᱟᱞᱟᱝ ᱢᱮᱥᱮ, ᱱᱩᱜᱼᱩ ᱫᱚ ᱥᱤᱝᱜᱚᱨ ᱠᱟᱱ ᱛᱟᱵᱚᱱᱟ ᱦᱮᱞᱟ᱾ ᱡᱟᱦᱟᱸᱭ ᱤᱭᱟᱹ, ᱪᱮᱫ ᱤᱧ ᱞᱟᱹᱭᱟ, ᱪᱤᱞᱤ ᱠᱚ ᱢᱮᱛᱟ ᱠᱚᱣᱟ ᱩᱱᱠᱩ? ᱪᱤᱞᱤ? ᱩᱱᱤ ᱫᱚ ᱥᱤᱝᱜᱚᱨ ᱠᱟᱱᱟᱭ, ᱥᱮᱨᱮᱧᱟᱭ᱾ ᱟᱨ ᱡᱟᱦᱟᱸ ᱚᱠᱚᱭ ᱥᱮᱨᱮᱧ ᱠᱚ, ᱚᱠᱚᱭ ᱥᱮᱨᱮᱧ ᱚᱞ ᱠᱚᱯᱮ ᱵᱟᱲᱟᱭᱟ ᱥᱮ ᱚᱞ ᱦᱚᱸᱢ ᱚᱞ ᱜᱮᱭᱟ ᱥᱮ? ᱚᱞ ᱦᱚᱸᱧ ᱚᱞ ᱜᱮᱭᱟ, ᱥᱮᱨᱮᱧ ᱵᱟᱣ! ᱦᱚᱸᱧ ᱚᱞᱟ᱾ ᱯᱩᱨᱟᱹ ᱟᱹᱰᱤ ᱜᱟᱱ ᱴᱮᱞᱮᱱᱴ ᱢᱮᱱᱟᱜ ᱛᱟᱭᱟ᱾ ᱡᱟᱦᱟᱸ ᱛᱤᱥ ᱯᱷᱤᱭᱩᱪᱟᱨ ᱡᱩᱫᱤ ᱟᱞᱵᱚᱢ ᱵᱮᱱᱟᱣ ᱦᱩᱭᱩᱜᱼᱟ, ᱟᱢ ᱚᱞ ᱛᱟᱞᱟᱝ ᱢᱮ ᱥᱮᱨᱮᱧ, ᱦᱮᱸ? ᱴᱷᱤᱠ, ᱟᱞᱵᱚᱢ ᱠᱚ ᱟᱨ ᱱᱚᱝᱠᱟ ᱥᱩᱴᱤᱝ ᱠᱚᱦᱚᱸ, ᱠᱮᱢᱮᱨᱟ ᱠᱚ, ᱡᱚᱛᱚ᱾ ᱵᱟᱣ! ᱚᱞᱨᱟᱣᱩᱱᱰᱟᱨ᱾ ᱳᱠᱮ, ᱛᱚ ᱴᱷᱤᱠ ᱜᱮᱭᱟ, ᱤᱧ ᱵᱟᱠᱷᱨᱟ ᱫᱚᱧ ᱧᱟᱢ ᱠᱮᱫᱟ ᱛᱟᱵᱚᱱᱟ ᱦᱮᱞᱟ᱾ ᱤᱧ ᱠᱟᱞᱚᱢ ᱦᱚᱸ, ᱠᱟᱞᱚᱢ ᱠᱚᱥᱮᱫ ᱢᱤᱫᱴᱮᱡ ᱟᱞᱵᱚᱢ ᱱᱟᱜ ᱤᱧ ᱵᱮᱱᱟᱣᱟ, ᱯᱞᱟᱱ ᱵᱟᱲᱟᱭᱮᱫ ᱟᱹᱧ᱾ ᱟᱨ ᱴᱷᱤᱠ ᱜᱮᱭᱟ ᱛᱟᱵᱚᱱ, ᱱᱚᱛᱮ ᱫᱚ ᱯᱷᱟᱸᱠᱟ ᱪᱟᱵᱟ ᱜᱚᱫ ᱟᱠᱟᱱᱟ ᱱᱟᱜ, ᱠᱚ ᱩᱴᱷᱟᱹᱣ ᱤᱫᱤᱭᱮᱫᱼᱟ ᱠᱚ ᱦᱟᱴ ᱠᱚᱫᱚ, ᱢᱟᱨᱠᱮᱴ ᱠᱚᱫᱚ ᱱᱟᱜ᱾ ᱱᱚᱰᱮ ᱱᱟᱜ ᱜᱤᱫᱽᱨᱟᱹ ᱫᱷᱩᱢ ᱜᱟᱹᱰᱤ, ᱟᱨ ᱱᱟᱰᱮ ᱫᱚ ᱦᱤᱱᱰᱚᱞ ᱥᱮ ᱪᱮᱫ ᱠᱚ ᱛᱟᱨ ᱛᱟᱦᱮᱸ ᱞᱮᱱᱟ ᱚᱱᱟ᱾ ᱵᱟᱡᱟᱨ ᱨᱮᱫᱚ ᱱᱚᱣᱟ ᱠᱚᱫᱚ ᱵᱟᱠᱚ ᱟᱹᱜᱩ ᱟᱠᱟᱫᱼᱟ ᱮᱠᱪᱩᱭᱮᱞᱤ᱾ ᱛᱚ ᱱᱚᱛᱮ ᱵᱚᱱ ᱪᱟᱞᱟᱜ ᱡᱮ ᱱᱚᱰᱮ ᱵᱚᱱ ᱧᱮᱞ ᱧᱚᱜᱟ ᱚᱱᱟ ᱫᱷᱩᱢ ᱜᱟᱹᱰᱤ ᱪᱮᱫ ᱞᱮᱠᱟ ᱠᱚ ᱪᱟᱹᱞᱩᱭᱮᱫ ᱛᱟᱦᱮᱸᱫ᱾ ᱱᱟᱜ ᱜᱟᱹᱰᱤ ᱠᱚ ᱪᱟᱹᱞᱩᱭᱮᱫ ᱛᱟᱦᱮᱸᱱ, ᱠᱟᱹᱴᱤᱡ ᱫᱮᱡ ᱠᱟᱛᱮᱧ ᱫᱮᱠᱷᱟᱣ ᱧᱚᱜ ᱟᱯᱮᱭᱟ ᱟᱨ ᱫᱮᱠᱷᱟᱣ ᱤᱧ ᱦᱚᱸᱧ ᱧᱮᱞ ᱧᱚᱜᱟ ᱦᱮᱞᱟ᱾ ᱟᱨ ᱛᱮᱦᱮᱧ ᱦᱚᱸ ᱵᱟᱠᱚ ᱪᱟᱹᱞᱩᱭᱮᱫᱼᱟ, ᱵᱟᱴ ᱫᱮᱡ ᱧᱚᱜᱚᱜ ᱟᱹᱧ ᱤᱧ ᱦᱚᱸ, ᱡᱮᱦᱮᱛᱩ ᱩᱱᱟᱹᱜ ᱡᱷᱟᱹᱞ ᱠᱷᱚᱱᱤᱧ ᱦᱮᱡ ᱟᱠᱟᱱᱟ᱾ ᱟᱹᱵᱤᱱ ᱧᱮᱞ ᱟᱠᱟᱫᱼᱟ ᱥᱮ ᱵᱟᱝᱟ? ᱦᱤᱡᱩᱜ ᱵᱤᱱ, ᱪᱟᱞᱟᱜ ᱟᱵᱚᱱ ᱛᱚᱵᱮ ᱟᱫᱚ᱾ ᱮ ᱵᱟ, ᱟᱪᱪᱷᱟ, ᱥᱤᱲᱤ ᱢᱟ ᱟᱹᱰᱤ ᱡᱷᱟᱹᱞ ᱡᱷᱟᱹᱞ ᱠᱚ ᱚᱪᱚᱜ ᱟᱠᱟᱫ ᱢᱤᱫ ᱫᱮᱠᱷᱟ ᱢᱟ᱾ ᱦᱮᱸ, ᱵᱟᱵᱚ ᱪᱟᱞᱟᱜᱼᱟ, ᱵᱟᱵᱚ ᱪᱟᱞᱟᱜᱼᱟ, ᱵᱟᱵᱚ ᱪᱟᱞᱟᱜᱼᱟ᱾ ᱨᱟᱲᱟ ᱟᱠᱟᱫ ᱠᱚ ᱚᱠᱟ ᱠᱚᱨᱮ ᱢᱤᱫᱴᱤᱡ ᱱᱳᱴ ᱢᱮᱱᱟᱜᱼᱟ, ᱜᱮᱞᱚᱜ ᱟᱵᱚᱱ ᱵᱟᱠᱷᱟᱱ᱾ ᱟᱫᱚ ᱱᱚᱣᱟ ᱫᱚᱠᱚ ᱨᱟᱲᱟ ᱟᱠᱟᱫ ᱠᱚ ᱵᱩᱡᱷᱟᱹᱣ᱾ ᱪᱟᱞᱟᱣ ᱞᱮᱱᱠᱷᱟᱱ ᱞᱮ ᱚᱠᱟ ᱱᱳᱴ ᱠᱚ ᱧᱩᱨᱩᱜᱼᱟ, ᱢᱟ ᱵᱟᱠᱷᱟᱱ ᱦᱟᱸᱜ᱾ ᱟᱫᱚ ᱚᱱᱟᱛᱮ ᱱᱤᱛᱚᱜ ᱫᱚ ᱵᱟᱞᱮ ᱪᱟᱞᱟᱜ ᱠᱟᱱᱟ ᱚᱸᱰᱮ ᱫᱚ᱾ ᱛᱚ ᱴᱷᱤᱠ ᱜᱮᱭᱟ, ᱠᱟᱞᱚᱢ ᱦᱮᱡ ᱦᱩᱭᱩᱜᱼᱟ ᱱᱤᱦᱟᱹᱛᱤ᱾ ᱛᱚ ᱪᱮᱫ ᱤᱧ ᱞᱟᱹᱭ ᱛᱟᱵᱚᱱᱟ, ᱟᱫᱚ ᱱᱚᱰᱮ ᱫᱚ ᱢᱟᱨᱠᱮᱴ ᱯᱟᱹᱨᱤ ᱫᱟᱬᱟ ᱵᱟᱲᱟ ᱦᱩᱭᱱᱟ᱾ ᱟᱫᱚ ᱱᱤᱛᱚᱜ ᱫᱚ ᱵᱚᱠᱚᱧ ᱱᱟᱦᱟᱜ ᱠᱟᱹᱴᱤᱡ ᱫᱟᱠᱟ ᱡᱚᱢ ᱧᱩᱭ ᱛᱟᱞᱟᱝ ᱢᱮ᱾ ᱦᱮᱸ, ᱫᱟᱠᱟ ᱡᱚᱢ ᱜᱮ ᱱᱤᱛᱚᱜ ᱵᱚ ᱪᱟᱞᱟᱜᱼᱟ ᱡᱚᱛᱚ᱾ ᱳᱠᱮ, ᱛᱚ ᱴᱷᱤᱠ ᱜᱮᱭᱟ, ᱦᱟᱞᱟ᱾ ᱵᱞᱚᱜ ᱵᱷᱤᱰᱤᱭᱳ᱾ ᱨᱟᱭᱨᱚᱝᱯᱩᱨ ᱵᱚᱥ ᱥᱴᱮᱱᱰ ᱵᱚᱱ ᱥᱮᱴᱮᱨ ᱟᱠᱟᱱᱟ᱾ ᱤᱧ ᱫᱚ ᱵᱟᱹᱧ ᱧᱮᱞ ᱟᱠᱟᱫ ᱚᱠᱟ ᱠᱷᱚᱱ ᱢᱟ ᱟᱫ ᱠᱚ ᱤᱧ ᱦᱟᱸᱜ᱾ ᱵᱚᱥ ᱥᱴᱮᱱᱰ ᱛᱟᱵᱚᱱ ᱟᱨ ᱴᱷᱤᱠ ᱜᱮᱭᱟ᱾ ᱵᱚᱥ ᱥᱴᱮᱱᱰ ᱠᱚᱦᱚᱸ ᱴᱷᱤᱠ ᱜᱮᱭᱟ᱾ ᱨᱟᱥᱛᱟ ᱜᱮ ᱵᱟᱭ ᱴᱷᱤᱠᱟ᱾ ᱱᱚᱛᱮ ᱨᱮᱯᱮ ᱧᱮᱞ ᱫᱟᱲᱮᱭᱟᱜ ᱠᱟᱱᱟ ᱵᱚᱥ ᱥᱴᱮᱱᱰ᱾ ᱡᱚᱠᱷᱚᱱ ᱵᱚᱱ ᱦᱤᱡᱩᱜ ᱠᱷᱟᱱ ᱱᱚᱰᱮ ᱜᱮᱵᱚᱱ ᱟᱬᱜᱚᱱᱟ, ᱛᱟᱨᱯᱚᱨᱮ ᱦᱟᱱᱛᱮ ᱱᱟᱛᱮ ᱵᱚᱱ ᱩᱴᱷᱟᱹᱜᱼᱟ᱾ ᱟᱨ ᱫᱟᱠᱟ ᱡᱚᱢ ᱞᱮ ᱪᱟᱞᱟᱜ ᱠᱟᱱᱟ᱾ ᱟᱨ ᱱᱤᱛᱚᱜ ᱫᱚ ᱟᱞᱮ ᱫᱟᱠᱟ ᱡᱚᱢ ᱞᱮ ᱪᱟᱞᱟᱜ ᱠᱟᱱᱟ᱾ ᱴᱟᱭᱤᱢ ᱦᱚᱸ ᱦᱩᱭᱱᱟ ᱜᱚᱴᱮ ᱜᱟᱱ᱾ ᱮᱱᱫᱚ ᱢᱤᱫ ᱫᱮᱠᱷᱟ ᱜᱮ ᱫᱟᱠᱟ ᱡᱚᱢ ᱦᱩᱭᱩᱜ ᱠᱟᱱᱟ, ᱢᱟᱱᱮ ᱵᱟᱨ ᱫᱮᱠᱷᱟ ᱜᱟᱱ ᱜᱮ ᱡᱚᱢ ᱦᱩᱭᱩᱜᱼᱟ ᱛᱚᱵᱮ ᱫᱟᱠᱟ᱾ ᱟᱨ ᱚᱱᱟ ᱞᱮ ᱥᱮᱴᱮᱨ ᱟᱠᱟᱱ ᱛᱟᱵᱚᱱᱟ᱾ ᱟᱪᱪᱷᱟ, ᱴᱷᱤᱠ ᱜᱮᱭᱟ, ᱚᱱᱟ ᱰᱷᱟᱵᱟ ᱨᱮᱜᱮ ᱱᱟᱜ ᱵᱟᱝ ᱫᱚ ᱡᱚᱢ ᱦᱩᱭᱩᱜᱼᱟ᱾ ᱫᱮᱠᱷᱟᱣ ᱟᱯᱮ, ᱱᱚᱸᱰᱮ ᱠᱚ ᱡᱚᱢ ᱵᱟᱲᱟᱭᱟ ᱦᱚᱲ ᱢᱟ᱾ ᱦᱮᱸ, ᱴᱷᱤᱠ ᱜᱮᱭᱟ, ᱱᱚᱣᱟ ᱫᱚ ᱵᱚᱥ ᱥᱴᱮᱱᱰ ᱞᱟᱛᱟᱨ ᱨᱮᱜᱮ ᱢᱮᱱᱟᱜᱼᱟ᱾ ᱟᱨ ᱡᱟᱦᱟᱸᱭ ᱠᱚ ᱡᱩᱫᱤ ᱡᱟᱦᱟᱸ ᱛᱤᱥ ᱯᱮ ᱦᱤᱡᱩᱜ ᱠᱷᱟᱱ, ᱚᱱᱟ ᱠᱚᱨᱮ ᱜᱮ ᱡᱚᱢ ᱵᱟᱲᱟᱭᱟ᱾ ᱡᱚᱢᱟ ᱦᱮᱞᱟ, ᱟᱨ ᱦᱟᱸᱰᱮ ᱡᱟᱦᱟᱸ ᱢᱤᱴᱤᱝ ᱱᱟᱜ ᱢᱮᱱᱟᱜ ᱛᱟᱵᱚᱱᱟ, ᱟᱹᱫᱤᱵᱟᱹᱥᱤ ᱫᱤᱵᱚᱥ, ᱡᱟᱦᱟᱸ ᱨᱮ ᱠᱚ ᱤᱭᱟᱹ, ᱟᱹᱣᱨᱤ ᱠᱚ ᱟᱨᱟᱢᱵᱷᱚᱭᱟ᱾ ᱛᱟᱨᱯᱚᱨᱮ ᱚᱸᱰᱮ ᱫᱟᱠᱟ ᱞᱮ ᱡᱚᱢ ᱵᱟᱲᱟᱭ ᱛᱮᱞᱮ ᱵᱷᱟᱹᱵᱤᱭᱮᱫᱼᱟ, ᱯᱞᱟᱱ ᱵᱟᱲᱟᱭᱮᱫᱼᱟ ᱞᱮ, ᱵᱚᱞ ᱠᱷᱮᱞ ᱧᱮᱞ ᱞᱮ ᱪᱟᱞᱟᱜᱼᱟ ᱦᱮᱞᱟ᱾ ᱛᱚ ᱴᱷᱤᱠ ᱜᱮᱭᱟ, ᱛᱚ ᱴᱷᱤᱠ ᱜᱮᱭᱟ ᱱᱟᱜ, ᱚᱠᱟᱨᱮ ᱦᱩᱭᱩᱜ ᱠᱟᱱᱟ ᱚᱱᱟ ᱦᱚᱸ ᱵᱟᱹᱧ ᱵᱟᱲᱟᱭᱟ᱾ ᱪᱚ, ᱟᱹᱨᱩᱵᱚᱜ ᱛᱟᱞᱟᱝ ᱢᱮ᱾ ᱪᱚᱞᱚ, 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 ᱟᱹᱨᱩᱵᱚᱜ᱾ ᱤᱧ ᱟᱹᱨᱩᱵᱚᱜ ᱠᱟᱹᱱᱟᱹᱧ ᱦᱟᱸᱜ, ᱪᱚ᱾ ᱛᱚ ᱱᱚᱰᱮ ᱞᱮ ᱟᱹᱨᱩᱵ ᱧᱚᱜᱚᱜᱼᱟ᱾ ᱫᱩᱲᱩᱵ ᱟᱠᱟᱱᱟ᱾ ᱫᱟᱠᱟ ᱟᱹᱣᱨᱤ ᱠᱚ ᱟᱹᱜᱩᱭᱟ᱾ ᱫᱟᱠᱟ ᱟᱹᱣᱨᱤ, ᱚᱰᱟᱨ ᱱᱟᱜ ᱟᱹᱣᱨᱤ ᱞᱮ ᱮᱢᱟ᱾ ᱟᱨ ᱟᱹᱜᱩ ᱠᱟᱜ ᱞᱮ ᱩᱛᱩ ᱫᱚ ᱱᱟᱜ, ᱪᱮᱫ ᱩᱛᱩ ᱥᱟᱞᱟᱜ ᱡᱚᱢ ᱦᱩᱭᱩᱜᱼᱟ? ᱡᱤᱞ ᱩᱛᱩ᱾ ᱟᱪᱪᱷᱟ, ᱴᱷᱤᱠ ᱜᱮᱭᱟ᱾ ᱟᱨ ᱪᱮᱫ ᱡᱤᱞ ᱠᱚ ᱟᱹᱜᱩᱣᱟᱞᱮ ᱠᱟᱱᱟ, ᱚᱱᱟ ᱠᱟᱛᱷᱟ ᱦᱚᱸ ᱵᱟᱞᱮ ᱵᱟᱲᱟᱭᱟ᱾ ᱛᱚ ᱟᱞᱮ ᱞᱮ ᱢᱮᱱ ᱟᱠᱟᱫ ᱠᱚᱣᱟ ᱡᱤᱞ ᱜᱮ ᱱᱟᱜ᱾ ᱛᱚ ᱡᱤᱞ ᱜᱮ ᱱᱟᱜ ᱞᱮ ᱡᱚᱢᱟ ᱛᱮᱦᱮᱧ ᱫᱚ᱾ ᱟᱪᱪᱷᱟ, ᱴᱷᱤᱠ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱭᱴᱮᱢ, ᱱᱚᱣᱟ ᱠᱟᱠᱩᱰᱤ, ᱱᱚᱣᱟ ᱫᱚ ᱥᱟᱞᱟᱰ ᱠᱟᱱᱟ, ᱟᱹᱲᱩ ᱪᱚᱴᱱᱤ, ᱱᱚᱣᱟ ᱨᱮᱦᱚᱸ ᱟᱹᱲᱩ ᱜᱮ, ᱱᱚᱣᱟ ᱨᱮᱦᱚᱸ ᱟᱹᱲᱩ ᱜᱮ, ᱱᱚᱣᱟ ᱫᱚ ᱫᱟᱠᱟ ᱫᱟᱹᱞ᱾ ᱫᱟᱠᱟ ᱨᱮ ᱫᱟᱹᱞ ᱪᱮᱫᱟᱜ ᱫᱩᱞᱟᱜ ᱱᱟ? ᱫᱟᱠᱟ ᱟᱬᱜᱚᱣᱟ᱾ ᱱᱚᱰᱮ ᱢᱤᱫᱴᱤᱡ ᱫᱟᱹᱞ ᱮ ᱫᱩᱞ ᱟᱠᱟᱫ ᱯᱚᱨᱮ ᱤᱧ ᱫᱟᱹᱞ ᱵᱟᱹᱧ ᱡᱚᱢᱟ᱾ ᱤᱧ ᱫᱩᱞ ᱟᱠᱟᱫ ᱢᱮᱭᱟ ᱨᱮ᱾ ᱛᱚ ᱴᱷᱤᱠ ᱜᱮᱭᱟ, ᱤᱧᱟᱹᱜ ᱢᱮᱱ ᱛᱮᱫᱚ ᱱᱚᱝᱠᱟ ᱫᱚ ᱵᱟᱠᱚ ᱮᱢᱚᱜᱼᱟ᱾ ᱚᱠᱚᱭ ᱠᱚ ᱫᱟᱹᱞ ᱵᱟᱠᱚ ᱡᱚᱢᱟ ᱯᱟᱞᱮ, ᱡᱩᱫᱤ ᱫᱟᱹᱞᱮᱢ ᱫᱩᱞ ᱟᱭᱟ, ᱥᱮ ᱵᱟᱝᱟ? ᱫᱟᱹᱞ ᱮ ᱠᱷᱚᱡᱚᱜ ᱠᱟᱱᱟ, ᱮᱢᱟᱭ ᱢᱮ᱾ ᱱᱚᱰᱮ ᱫᱟᱹᱞ ᱠᱚ ᱩᱛᱩ ᱞᱮᱠᱟ ᱥᱮ? ᱱᱚᱣᱟ ᱫᱟᱹᱞ ᱮᱢ ᱥᱚᱲᱮᱭᱟ ᱟᱨ ᱚᱸᱰᱮ ᱡᱤᱞ ᱩᱛᱩ ᱚᱸᱰᱮᱢ ᱞᱟᱜᱟᱣᱟ, ᱵᱮᱠᱟᱨ, ᱚᱱᱟᱛᱮ ᱤᱧ ᱵᱟᱹᱧ ᱠᱩᱥᱤᱭᱟᱜᱼᱟ᱾ ᱴᱷᱤᱠ ᱜᱮᱭᱟ, ᱛᱚᱵᱮ ᱡᱚᱢ ᱦᱩᱭᱩᱜᱼᱟ ᱟᱨ ᱡᱟᱦᱟᱸ ᱛᱤᱱᱟᱹᱜ ᱜᱮ ᱚᱱᱠᱟ ᱦᱳᱭ, ᱟᱨ ᱢᱟᱹᱨᱤᱪ ᱠᱚᱵᱤᱱ ᱡᱚᱢ ᱠᱷᱟᱱ? ᱢᱟᱹᱨᱤᱪ ᱱᱟᱦᱟᱜ ᱩᱱᱟᱹᱜ ᱰᱷᱮᱨ ᱢᱮᱱᱟᱜᱼᱟ᱾ ᱢᱟᱹᱨᱤᱪ ᱫᱚ ᱵᱟᱵᱚᱱ ᱡᱚᱢ ᱫᱟᱲᱮᱭᱟᱜᱼᱟ᱾ ᱫᱟᱠᱟ ᱠᱚ ᱡᱚᱢ ᱵᱤ ᱦᱩᱭᱱᱟ, ᱟᱹᱰᱤ ᱵᱮᱥ ᱫᱷᱟᱨᱟ ᱵᱩᱡᱷᱟᱹᱣ ᱮᱱᱟ, ᱠᱟᱹᱴᱤᱡ ᱴᱟᱭᱤᱴ ᱢᱟᱭᱤᱴ ᱠᱚ ᱢᱟᱱᱮ ᱵᱮᱥ ᱫᱷᱟᱨᱟ ᱵᱩᱡᱷᱟᱹᱣ ᱮᱱᱟ, ᱯᱷᱤᱞᱤᱝ ᱠᱟᱹᱴᱤᱡ ᱛᱟᱜᱽᱲᱟ ᱫᱷᱟᱨᱟ ᱵᱩᱡᱷᱟᱹᱣ ᱮᱱᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱱᱟᱜ ᱪᱮᱫ ᱞᱮ ᱪᱤᱠᱟᱹᱭᱮᱫ ᱛᱟᱵᱚᱱ ᱤᱧ ᱞᱟᱹᱭ ᱟᱯᱮ ᱠᱟᱱᱟ, ᱦᱮᱸ ᱞᱟ᱾ ᱟᱯᱮ ᱡᱩᱫᱤ ᱵᱷᱤᱰᱤᱭᱳ ᱨᱮ ᱡᱚᱲᱟᱣ ᱯᱮ ᱛᱟᱦᱮᱱ ᱠᱷᱟᱱ ᱢᱟ ᱱᱟᱜ ᱯᱮ ᱧᱮᱞ ᱜᱮᱭᱟ, ᱵᱟᱠᱷᱟᱱ ᱱᱟᱜ ᱵᱟᱯᱮ ᱧᱮᱞ ᱧᱟᱢ ᱫᱟᱲᱮᱭᱟᱜᱼᱟ᱾ ᱥᱮ ᱪᱮᱫ ᱯᱮ ᱞᱟᱹᱭᱮᱜᱼᱟ? ᱛᱚ ᱴᱷᱤᱠ ᱜᱮᱭᱟ ᱛᱟᱵᱚᱱ᱾ ᱛᱚ ᱴᱷᱤᱠ ᱜᱮᱭᱟ ᱛᱟᱵᱚᱱ᱾ ᱱᱚᱜᱼᱚ ᱱᱚᱰᱮ, ᱴᱷᱤᱠ ᱜᱮᱭᱟ ᱛᱟᱵᱚᱱ᱾ ᱧᱮᱞ ᱫᱟᱲᱮᱭᱟᱜ ᱠᱟᱱᱟ ᱵᱳᱴ ᱠᱚ ᱚᱠᱚᱭ ᱠᱚ᱾ ᱟᱪᱪᱷᱟ, ᱛᱚ ᱴᱷᱤᱠ ᱜᱮᱭᱟ, ᱱᱚᱰᱮ ᱜᱟᱹᱰᱭᱟᱹ ᱢᱟ ᱵᱟᱸᱫᱷ ᱞᱮᱠᱟ ᱢᱮᱱᱟᱜᱼᱟ, ᱱᱚᱰᱮ ᱵᱳᱴ ᱠᱚᱠᱚ ᱪᱟᱹᱞᱩ ᱵᱟᱲᱟᱭᱟ᱾ ᱟᱨ ᱱᱚᱜᱼᱚ ᱱᱚᱝᱠᱟ ᱫᱤᱥᱚᱢ ᱫᱚ ᱱᱚᱜᱼᱚ ᱱᱚᱝᱠᱟ ᱛᱟᱵᱚᱱ ᱦᱮᱞᱟ᱾ ᱟᱨ ᱱᱤᱛᱚᱜ ᱚᱠᱟ ᱨᱮᱵᱚᱱ ᱪᱟᱞᱟᱜ ᱠᱟᱱᱟ, ᱯᱩᱨᱟᱹ ᱠᱚᱱᱴᱤᱱᱤᱭᱩ᱾ ᱟᱨ ᱱᱤᱛᱚᱜ ᱫᱚᱞᱮ ᱪᱟᱞᱟᱜ ᱠᱟᱱᱟ, ᱟᱨ ᱞᱟᱹᱭ ᱟᱯᱮ ᱠᱟᱹᱱᱟᱹᱧ, ᱪᱟᱞᱟᱜ ᱠᱟᱱᱟᱞᱮ ᱤᱭᱟᱹ᱾ ᱵᱞᱚᱜ ᱵᱷᱤᱰᱤᱭᱳ ᱦᱩᱭᱩᱜᱼᱟ ᱱᱟᱦᱟᱜ ᱦᱮᱞᱟ᱾ ᱚᱠᱟ ᱨᱮᱵᱚᱱ ᱪᱟᱞᱟᱜ ᱠᱟᱱᱟ? ᱢᱟᱱᱮ ᱚᱠᱟ ᱨᱮᱵᱚᱱ ᱪᱟᱞᱟᱜ ᱠᱟᱱᱟ ᱟᱵᱚ? ᱥᱴᱮᱰᱤᱭᱟᱢ ᱱᱟᱜ ᱞᱮ ᱪᱟᱞᱟᱜ ᱠᱟᱱᱟ ᱱᱤᱛᱚᱜ᱾ ᱟᱫᱚ ᱪᱮᱫ ᱞᱮᱠᱟ ᱱᱟᱜ ᱚᱸᱰᱮ ᱛᱮᱦᱮᱧ ᱯᱷᱟᱭᱱᱮᱞ ᱮᱱᱮᱡ ᱦᱮᱱᱟᱜᱼᱟ ᱪᱮ ᱥᱴᱮᱰᱤᱭᱟᱢ ᱚᱸᱰᱮ ᱦᱚᱸ ᱪᱟᱹᱞᱩ ᱟᱠᱟᱱᱟ ᱠᱷᱮᱞ? ᱚᱸᱰᱮ ᱦᱚᱸ ᱪᱟᱹᱞᱩ ᱟᱠᱟᱱᱟ ᱠᱷᱮᱞ᱾ ᱟᱪᱪᱷᱟ᱾ Block level. ᱟᱪᱪᱷᱟ, ᱵᱞᱚᱠ ᱞᱮᱵᱮᱞ ᱪᱟᱹᱞᱩ ᱟᱠᱟᱱᱟ ᱱᱟᱜ ᱤᱭᱟᱹ ᱨᱮᱫᱚ, ᱥᱴᱮᱰᱤᱭᱟᱢ ᱨᱮᱫᱚ, ᱚᱸᱰᱮ ᱦᱚᱸᱞᱮ ᱪᱟᱞᱟᱜ ᱠᱟᱱᱟ ᱦᱮᱞᱟ᱾ ᱛᱚ ᱴᱷᱤᱠ ᱜᱮᱭᱟ ᱛᱟᱵᱚᱱ᱾ ᱟᱨ ᱵᱚᱞ ᱮᱱᱮᱡ ᱢᱟ ᱵᱟᱠᱚ ᱮᱦᱚᱵ ᱟᱠᱟᱫ ᱛᱟᱞᱮ, ᱟᱨ ᱵᱚᱞ ᱮᱱᱮᱡ ᱞᱮ ᱦᱮᱡ ᱮᱱᱟ ᱠᱟᱱ ᱧᱮᱧᱮᱞ ᱟᱨ ᱜᱮ᱾ ᱱᱚᱰᱮ ᱱᱚᱛᱮ ᱵᱚᱞ ᱠᱷᱮᱞ ᱦᱩᱭᱩᱜᱼᱟ, ᱮᱠᱪᱩᱭᱮᱞᱤ ᱟᱹᱰᱤ ᱞᱮᱴ, ᱱᱤᱛᱚᱜ ᱵᱟᱡᱟᱜ ᱠᱟᱱᱟ, ᱴᱟᱭᱤᱢ ᱫᱮᱠᱷᱟᱣ ᱟᱯᱮ, 2ᱴᱟ ᱦᱩᱭᱩᱜ ᱠᱟᱱᱟ, ᱛᱮᱦᱮᱧ ᱞᱟᱥᱴ ᱠᱟᱱᱟ, ᱮᱛᱚᱦᱚᱵ ᱜᱮ ᱵᱟᱠᱚ ᱮᱛᱚᱦᱚᱵ ᱟᱠᱟᱫᱟ, ᱟᱨᱚ ᱯᱷᱟᱭᱱᱮᱞ ᱠᱚ ᱠᱚᱨᱟᱭᱟ, ᱱᱚᱛᱮ ᱫᱚ ᱵᱟᱝ ᱫᱚ 5-5 ᱠᱚ ᱠᱚᱨᱟᱭᱟ᱾ ᱛᱚ ᱴᱷᱤᱠ ᱜᱮᱭᱟ ᱛᱟᱵᱚᱱ ᱦᱮᱞᱟ᱾ ᱯᱮ ᱧᱮᱞ ᱫᱟᱲᱮᱭᱟᱜ ᱠᱟᱱᱟ ᱢᱟᱨᱮ ᱥᱴᱮᱰᱤᱭᱟᱢ ᱠᱟᱱᱟ, ᱵᱷᱤᱛᱤᱨ ᱠᱷᱚᱱ ᱦᱚᱸ ᱵᱟᱹᱧ ᱞᱟᱹᱭ ᱫᱟᱲᱮᱭᱟᱜᱼᱟ, ᱱᱚᱣᱟ ᱢᱟᱨᱮ ᱥᱴᱮᱰᱤᱭᱟᱢ ᱠᱟᱱᱟ᱾ ᱟᱨ ᱱᱟᱣᱟ ᱱᱟᱜ ᱚᱠᱟ ᱨᱮᱠᱚ ᱵᱮᱱᱟᱣ ᱟᱠᱟᱫ ᱚᱸᱰᱮ ᱞᱮ ᱪᱟᱞᱟᱜ ᱠᱟᱱᱟ᱾ ᱡᱟᱦᱟᱸ ᱠᱚ ᱵᱟᱡᱟᱨ ᱠᱚᱨᱮ ᱠᱚ ᱥᱤᱞᱮᱠᱥᱚᱱ ᱦᱮᱡ ᱟᱠᱟᱱᱟ, ᱱᱚᱰᱮ ᱠᱚ ᱠᱷᱮᱞᱟ ᱛᱮᱦᱮᱧ ᱫᱚ ᱦᱮᱞᱟ᱾ ᱠᱚ ᱞᱟᱜᱟᱣ ᱟᱠᱟᱫ ᱱᱚᱣᱟ ᱳᱰᱤᱥᱟ ᱡᱩᱱᱤᱭᱚᱨ ᱮᱛᱷᱞᱮᱴᱤᱠᱥ ᱦᱟᱱᱮ ᱦᱟᱸᱰᱮ ᱛᱟᱵᱚᱱ᱾ ᱚᱠᱚᱭ ᱠᱚ ᱵᱟᱯᱮ ᱧᱮᱞ ᱟᱠᱟᱫᱼᱟ, ᱱᱚᱜᱼᱚ ᱱᱚᱝᱠᱟ ᱛᱮᱯᱮ ᱦᱤᱡᱩᱜᱼᱟ᱾ ᱦᱚᱨ ᱠᱚ ᱤᱭᱟᱹ ᱵᱳᱨᱰ ᱠᱚᱠᱚ ᱞᱟᱜᱟᱣ ᱟᱠᱟᱫᱼᱟ᱾ ᱥᱮᱴᱮᱨ ᱦᱩᱭ ᱠᱟᱱ ᱛᱟᱵᱚᱱᱟ, ᱫᱮᱠᱷᱟᱣ ᱟᱯᱮ ᱠᱟᱹᱱᱟᱹᱧ᱾ ᱟᱨ ᱤᱧᱟᱹᱜ ᱢᱮᱱ ᱫᱚ ᱱᱚᱜᱼᱚ ᱱᱚᱝᱠᱟᱱᱟᱜ ᱡᱩᱫᱤ ᱱᱚᱜᱼᱚ ᱱᱚᱝᱠᱟᱱᱟᱜ ᱡᱟᱭᱜᱟ ᱨᱮ ᱡᱩᱫᱤᱢ ᱯᱨᱮᱠᱴᱤᱥᱟ, ᱡᱟᱦᱟᱸᱭ ᱠᱚᱜᱮ ᱡᱩᱫᱤ ᱡᱩᱱᱤᱭᱚᱨ ᱠᱚᱲᱟ ᱠᱚᱧ ᱞᱟᱹᱭ ᱟᱯᱮ ᱠᱟᱱᱟ, ᱱᱚᱣᱟ ᱠᱚᱨᱮ ᱠᱷᱚᱱ ᱫᱚ ᱦᱚᱲ ᱠᱚ ᱞᱟᱜᱮ ᱠᱚ ᱧᱮᱞ ᱧᱟᱢ ᱯᱮᱭᱟ, ᱦᱮᱞᱟ, ᱢᱟᱱᱮ ᱞᱟᱜᱮ ᱠᱚ ᱧᱮᱞ ᱧᱟᱢ ᱯᱮᱭᱟ, ᱛᱚ ᱞᱟᱜᱮ ᱪᱮᱛᱟᱱ ᱥᱮᱫ ᱯᱮ ᱨᱟᱠᱟᱵᱼᱟ᱾ ᱟᱨ ᱱᱚᱰᱮ ᱞᱮ ᱥᱮᱴᱮᱨ ᱟᱠᱟᱱᱟ, ᱫᱮᱠᱷᱟ, ᱨᱟᱭᱨᱚᱝᱯᱩᱨ ᱥᱯᱳᱨᱴᱥ ᱠᱚᱢᱯᱞᱮᱠᱥ᱾ ᱛᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱜᱮᱴ ᱢᱮᱱᱟᱜᱼᱟ᱾ ᱟᱨ ᱱᱤᱛᱚᱜ ᱫᱚ ᱵᱚᱞᱚ ᱦᱩᱭᱩᱜᱼᱟ ᱱᱚᱰᱮ᱾ ᱵᱟᱹᱨᱤᱯᱟᱫᱟ ᱠᱷᱚᱱᱟᱜ ᱢᱟ ᱟᱹᱰᱤ ᱠᱷᱟᱛᱨᱟ ᱠᱚ ᱵᱮᱱᱟᱣ ᱟᱠᱟᱫᱼᱟ, ᱰᱮᱵᱷᱞᱚᱯᱢᱮᱱᱴ ᱯᱩᱨᱟᱹ ᱠᱷᱟᱛᱟᱨᱱᱟᱠ, ᱥᱚᱛᱚ ᱠᱟᱛᱷᱟ᱾ ᱫᱨᱚᱯᱚᱫᱤ ᱢᱩᱨᱢᱩ ᱡᱮᱦᱳ ᱟᱡᱟᱜ ᱡᱟᱱᱟᱢ ᱟᱹᱛᱩ ᱠᱟᱱ ᱛᱟᱭᱟ ᱱᱚᱛᱮ᱾ ᱵᱟᱝ ᱪᱟᱭᱱᱟ, ᱱᱚᱝᱠᱟᱱ ᱜᱷᱟᱥ ᱢᱟ ᱵᱟᱹᱧ ᱧᱮᱞ ᱟᱠᱟᱫ ᱛᱟᱦᱮᱱ, ᱥᱚᱛᱚ ᱠᱟᱛᱷᱟ᱾ ᱡᱟᱦᱟᱱᱟᱜ ᱜᱮᱯᱮ ᱞᱟᱹᱭ ᱠᱮᱫ, ᱚᱱᱟ ᱴᱤᱵᱷᱤ ᱠᱚᱨᱮ ᱜᱤᱧ ᱧᱮᱞ ᱟᱠᱟᱫ ᱛᱟᱦᱮᱱ, ᱱᱚᱝᱠᱟᱱ ᱜᱷᱟᱥ ᱠᱚᱨᱮᱢ ᱠᱷᱮᱞᱳᱭᱟ᱾ ᱵᱚᱠᱚᱧ, ᱱᱚᱜᱼᱚ ᱱᱚᱣᱟ ᱡᱟᱭᱜᱟ ᱨᱮ ᱯᱨᱮᱠᱴᱤᱥ ᱛᱟᱞᱟᱝ ᱢᱮ, ᱢᱟᱨ ᱠᱟᱴᱟᱢ᱾ ᱴᱷᱤᱠ, ᱴᱷᱤᱠ᱾ ᱥᱚᱛᱚ ᱠᱟᱛᱷᱟ᱾ ᱪᱮᱥᱴᱟᱭᱟᱞᱟᱝ ᱱᱚᱣᱟ ᱞᱮᱵᱮᱞ ᱥᱮᱴᱮᱨᱚᱜ ᱞᱟᱹᱜᱤᱫ᱾ ᱞᱮᱵᱮᱞ ᱱᱚᱰᱮ ᱫᱚ ᱮᱴᱟᱜ ᱦᱚᱲ ᱫᱚ ᱵᱟᱠᱚ ᱯᱨᱮᱠᱴᱤᱥ ᱦᱚᱪᱚ ᱟᱠᱚᱣᱟ ᱥᱮ? ᱤᱫᱩ ᱪᱚᱝ, ᱚᱱᱟ ᱠᱟᱛᱷᱟ ᱱᱤᱭᱟᱹ ᱫᱷᱟᱣ ᱜᱮ ᱱᱟᱦᱟᱜ ᱠᱚ ᱩᱫᱽᱜᱷᱟᱴᱚᱱ ᱟᱠᱟᱫ ᱫᱚ ᱱᱟᱦᱟᱜ᱾ ᱱᱟᱣᱟ ᱜᱮ᱾ ᱦᱮᱡ ᱞᱮᱱ ᱫᱚ ᱤᱭᱟᱹ᱾ ᱦᱳᱭ, ᱯᱨᱚᱫᱷᱟᱱ ᱢᱚᱱᱛᱨᱤ ᱦᱮᱡ ᱞᱮᱱ ᱛᱚ᱾ ᱦᱳᱭ᱾ ᱛᱚ ᱧᱮᱞ ᱫᱟᱲᱮᱭᱟᱜ ᱠᱟᱱᱟ ᱯᱮ, ᱥᱴᱮᱰᱤᱭᱟᱢ ᱤᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱵᱟᱣ, ᱯᱩᱨᱟᱹ ᱠᱷᱟᱛᱨᱟ᱾ ᱱᱩᱠᱩ ᱫᱚ ᱡᱷᱚᱛᱚ ᱮᱛᱷᱞᱮᱴᱤᱠ ᱠᱟᱱ ᱛᱟᱵᱚᱱᱟ ᱠᱚ ᱦᱮᱞᱟ᱾ ᱯᱩᱨᱟᱹ ᱠᱨᱤᱠᱮᱴ ᱨᱮᱱᱟᱜ ᱯᱷᱮᱥᱤᱞᱤᱴᱤ ᱢᱮᱱᱟᱜᱼᱟ, ᱯᱩᱨᱟᱹ ᱡᱷᱟᱠᱟᱥ᱾ ᱚᱱᱠᱟ ᱡᱩᱫᱤ ᱱᱚᱝᱠᱟᱱ ᱡᱟᱭᱜᱟ ᱨᱮᱢ ᱯᱨᱮᱠᱴᱤᱥᱟ, ᱪᱮᱫ ᱵᱟᱢ ᱢᱟᱨᱠᱮᱴᱟ? ᱟᱨ ᱜᱷᱟᱥ ᱠᱚᱧ ᱫᱮᱠᱷᱟᱣ ᱟᱯᱮ ᱠᱟᱱᱟ᱾ ᱪᱚᱞᱚ, ᱚᱠᱟ ᱥᱮᱫ ᱵᱚᱱ ᱪᱟᱞᱟᱜᱼᱟ? ᱪᱮᱛᱟᱱ, ᱪᱮᱛᱟᱱ ᱵᱚᱱ ᱪᱟᱞᱟᱜᱼᱟ? ᱚᱠᱟ, ᱱᱚᱝᱠᱟ ᱛᱮᱵᱚᱱ ᱟᱹᱪᱩᱨᱚᱜᱼᱟ ᱪᱮ ᱟᱨ ᱪᱮᱛᱟᱱ ᱵᱚᱱ ᱨᱟᱠᱟᱵᱟ ᱟᱨ ᱦᱟᱱᱛᱮ ᱚᱰᱚᱠ? ᱱᱚᱜᱼᱚ ᱱᱚᱝᱠᱟ ᱛᱮᱵᱚᱱ ᱪᱟᱞᱟᱜᱼᱟ? ᱱᱤᱝᱠᱟᱹ ᱫᱚ ᱱᱮᱰᱮ ᱵᱚᱱ ᱨᱟᱠᱟᱵᱟ, ᱚᱸᱰᱮ ᱪᱮᱛᱟᱱ ᱠᱷᱚᱱ ᱱᱚᱝᱠᱟ ᱛᱮᱵᱚᱱ ᱟᱹᱪᱩᱨᱚᱜᱼᱟ᱾ ᱪᱚᱞᱚ ᱛᱚᱵᱮ᱾ ᱪᱚᱴ ᱨᱮᱵᱚᱱ ᱨᱟᱠᱟᱵᱟ᱾ ᱪᱚᱴ ᱨᱮ ᱱᱟᱦᱟᱜ ᱞᱮ ᱫᱮᱡᱚᱜᱼᱟ, ᱪᱮᱫ ᱞᱮᱠᱟ ᱧᱮᱞᱚᱜ ᱠᱟᱱᱟ ᱪᱚᱴ ᱠᱷᱚᱱ ᱦᱮᱞᱟ᱾ ᱵᱷᱟᱭ ᱥᱟᱵ᱾ ᱵᱮᱥ ᱫᱷᱟᱨᱟ ᱡᱟᱦᱟᱸᱭ ᱠᱚᱯᱮ ᱠᱷᱮᱞᱳᱭ ᱠᱟᱱᱟ, ᱵᱮᱥ ᱫᱷᱟᱨᱟ, ᱵᱷᱟᱹᱜᱤ ᱫᱷᱟᱨᱟ ᱠᱷᱮᱞᱳᱭ ᱛᱟᱵᱚᱱ ᱯᱮ᱾ ᱮᱠᱪᱩᱭᱮᱞᱤ ᱤᱧᱟᱹᱜ ᱢᱮᱱ ᱫᱚ ᱞᱳᱠᱟᱞ ᱵᱮᱴᱚᱨ ᱠᱷᱚᱱᱟᱜ ᱱᱚᱜᱼᱚ ᱱᱚᱣᱟ ᱮᱨᱤᱭᱟ ᱠᱚᱨᱮ ᱡᱩᱫᱤᱢ ᱠᱷᱮᱞᱟ ᱥᱮ, ᱟᱹᱰᱤ ᱢᱟᱨᱠᱮᱴᱟᱢ᱾ ᱚᱱᱮ ᱚᱸᱰᱮ ᱵᱟ? ᱟᱪᱪᱷᱟ, ᱠᱩᱞᱤ ᱠᱚᱣᱟ ᱵᱚᱱ᱾ ᱠᱩᱞᱤ ᱠᱚᱵᱚᱱ ᱵᱟᱥ᱾ ᱠᱩᱞᱤ ᱨᱮ ᱯᱩᱭᱥᱟᱹ ᱯᱮ ᱞᱟᱜᱟᱜᱼᱟ᱾ ᱦᱳᱭ, ᱠᱟᱛᱷᱟ ᱢᱟ ᱚᱱᱟᱜᱮ᱾ ᱱᱚᱰᱮ ᱱᱟᱦᱟᱜ ᱵᱚᱱ ᱠᱟᱹᱴᱤᱡ ᱵᱚᱱ ᱤᱭᱟᱹ ᱵᱟᱲᱟ ᱧᱚᱜᱟ᱾ ᱱᱩᱭ ᱯᱮ ᱧᱮᱞᱮ ᱠᱟᱱ ᱛᱟᱵᱚᱱᱟ, ᱫᱟᱹᱲ ᱦᱚᱪᱚᱭᱮᱫ ᱠᱚᱣᱟ ᱡᱩᱱᱤᱭᱚᱨ ᱠᱚᱲᱟ ᱠᱚ᱾ ᱟᱨ ᱡᱷᱟᱠᱟᱥ ᱜᱮᱠᱚ ᱵᱮᱱᱟᱣ ᱟᱠᱟᱫᱼᱟ᱾ ᱟᱫᱚ ᱛᱟᱦᱮᱸ ᱵᱟᱠᱷᱨᱟ ᱫᱚ, ᱛᱟᱦᱮᱱ ᱵᱟᱠᱷᱨᱟ ᱫᱚ ᱚᱱᱮ ᱚᱱᱟ ᱠᱚ ᱥᱮ? ᱟᱪᱪᱷᱟ᱾ ᱟᱪᱪᱷᱟ, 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 ᱴᱷᱤᱠ ᱜᱮᱭᱟ᱾ ᱛᱚ ᱢᱟᱱᱮ ᱱᱚᱰᱮ ᱛᱟᱭ ᱥᱴᱮᱰᱤᱭᱟᱢ ᱦᱮᱱᱟᱜ, ᱚᱱᱟ ᱵᱟᱦᱨᱮ ᱨᱮ ᱢᱮᱱᱟᱜ ᱛᱟᱭᱟ ᱱᱟᱦᱟᱜ ᱡᱟ ᱤᱭᱟᱹ ᱦᱳᱥᱴᱮᱞ ᱛᱟᱭ᱾ ᱛᱚ ᱦᱳᱥᱴᱮᱞ ᱦᱟᱸᱜ ᱤᱧ ᱫᱮᱠᱷᱟᱣ ᱟᱯᱮᱭᱟ᱾ ᱪᱮᱛᱟᱱᱤᱧ ᱫᱮᱡ ᱞᱮᱱᱠᱷᱟᱱ ᱵᱷᱟᱹᱜᱤ ᱫᱷᱟᱨᱟ ᱧᱮᱞ ᱧᱟᱢᱚᱜᱼᱟ᱾ ᱦᱮᱞᱟ, ᱪᱮᱛᱟᱱᱤᱧ ᱫᱮᱡ ᱞᱮᱱ ᱜᱮ᱾ ᱟᱨ ᱪᱚᱞᱚ ᱚᱱᱟ ᱪᱮᱛᱟᱱ ᱥᱮᱫ ᱵᱚᱱ ᱪᱟᱞᱟᱜᱼᱟ᱾ ᱛᱚ ᱴᱷᱤᱠ ᱜᱮᱭᱟ ᱛᱟᱵᱚᱱ, ᱟᱨ ᱠᱷᱟᱛᱨᱟ ᱜᱮ ᱱᱚᱜᱼᱚ ᱱᱚᱝᱠᱟᱛᱮ᱾ ᱟᱯᱮ ᱡᱟᱦᱟᱸᱭ ᱵᱟᱹᱨᱯᱟᱫᱟ ᱠᱚ ᱥᱮᱱ ᱠᱷᱚᱱ ᱵᱚᱱ ᱧᱮᱞᱮᱫᱼᱟ ᱱᱟᱜ, ᱟᱵᱚ ᱥᱮᱱ ᱠᱷᱚᱱ ᱡᱟᱦᱟᱸᱭ ᱜᱮ ᱱᱟᱜ, ᱱᱚᱜᱼᱚ ᱱᱚᱝᱠᱟ ᱠᱚ ᱵᱮᱱᱟᱣ ᱠᱟᱜᱼᱟ ᱥᱮ ᱵᱟᱝᱟ? ᱯᱮᱦᱞᱟ ᱱᱚᱣᱟ ᱵᱷᱤᱰᱤᱭᱳ ᱨᱮ᱾ ᱵᱟᱴ ᱨᱟᱭᱨᱚᱝᱯᱩᱨ ᱦᱮᱡ ᱠᱟᱛᱮ ᱟᱹᱰᱤ ᱠᱷᱟᱛᱨᱟᱧ ᱵᱩᱡᱷᱟᱹᱣ ᱠᱮᱫᱼᱟ ᱛᱮᱦᱮᱧ, ᱡᱟᱦᱟᱱᱟᱜ ᱜᱮᱯᱮ ᱞᱟᱹᱭ ᱠᱮᱫ᱾ ᱡᱟᱦᱟᱸ ᱛᱤᱥ ᱤᱧ ᱵᱷᱟᱹᱵᱤ ᱛᱟᱦᱮᱱ ᱨᱟᱭᱨᱚᱝᱯᱩᱨ ᱩᱱᱟᱹᱜ ᱰᱮᱵᱷᱞᱚᱯ, ᱢᱟᱱᱮ ᱪᱮᱫ ᱞᱮᱠᱟ, ᱵᱟᱝ ᱦᱤᱡᱩᱜ ᱥᱟᱱᱟ ᱛᱟᱦᱮᱱ᱾ ᱪᱮᱫ ᱚᱱᱠᱟᱢ ᱵᱷᱟᱹᱵᱤ ᱵᱟᱲᱟᱭᱟ ᱡᱟᱦᱟᱱᱟᱜ ᱜᱮ᱾ ᱪᱮᱫ ᱞᱮᱠᱟ ᱨᱟᱛ ᱨᱮ ᱪᱮᱫ ᱞᱮᱠᱟ ᱠᱚ ᱦᱚᱲᱚᱜᱼᱟ ᱥᱮ ᱵᱟᱝ ᱤᱧ ᱵᱷᱟᱹᱵᱤᱭᱮᱫ ᱛᱟᱦᱮᱸᱫ, ᱠᱤᱱᱛᱩ ᱵᱟᱴ ᱠᱚᱨᱟ ᱦᱚᱲ ᱦᱮᱞᱟ᱾ ᱛᱚ ᱠᱟᱞᱚᱢ ᱫᱚ ᱦᱮᱡ ᱦᱩᱭᱩᱜᱼᱟ ᱱᱚᱛᱮ ᱫᱟᱬᱟ ᱵᱟᱲᱟ᱾ ᱱᱚᱰᱮ ᱡᱟᱦᱟᱸᱭ ᱜᱮ ᱢᱟᱨᱟᱝ ᱧᱚᱜ ᱦᱚᱲ ᱵᱚᱱ ᱠᱩᱞᱤᱭᱟ ᱱᱚᱰᱮ, ᱢᱟᱱᱮ ᱯᱨᱮᱠᱴᱤᱥ ᱜᱟᱱᱚᱜᱼᱟ ᱥᱮ ᱵᱟᱝ ᱵᱤᱱᱟᱹ ᱦᱚᱲ, ᱢᱟᱱᱮ ᱵᱤᱱᱟᱹ ᱮᱴᱟᱜ ᱦᱚᱲ, ᱢᱟᱱᱮ ᱱᱚᱣᱟ ᱵᱟᱦᱨᱮ ᱠᱷᱚᱱ ᱦᱮᱡ ᱠᱟᱛᱮ ᱯᱨᱮᱠᱴᱤᱥ ᱠᱚ, ᱥᱮ ᱠᱷᱟᱹᱞᱤ ᱱᱚᱣᱟ ᱫᱚ ᱱᱩᱠᱩ ᱦᱳᱥᱴᱮᱞ ᱜᱤᱫᱽᱨᱟᱹ ᱠᱚ ᱵᱟᱠᱷᱨᱟ ᱜᱮ? ᱯᱩᱨᱟᱹ ᱠᱷᱟᱛᱨᱟ᱾ ᱱᱚᱰᱮ ᱫᱚ ᱴᱩᱨᱱᱟᱢᱮᱱᱴ ᱦᱚᱞᱟ ᱦᱩᱭᱩᱜ ᱠᱟᱱ ᱛᱟᱦᱮᱱ ᱥᱮ? ᱪᱮᱫ ᱞᱮᱠᱟ, ᱢᱟᱱᱮ ᱱᱩᱠᱩ ᱠᱚ ᱚᱨᱜᱟᱱᱟᱭᱤᱡᱽ ᱮᱫ ᱛᱟᱦᱮᱱ ᱥᱮ ᱥᱚᱨᱠᱟᱨ ᱥᱮ? ᱦᱳᱭ, ᱥᱚᱨᱠᱟᱨ ᱥᱮ᱾ ᱥᱚᱨᱠᱟᱨ ᱜᱮ? ᱦᱳᱭ᱾ ᱟᱪᱪᱷᱟ, ᱴᱷᱤᱠ ᱜᱮᱭᱟ ᱛᱟᱵᱚᱱ᱾ ᱟᱨ ᱞᱟᱭᱤᱴ ᱠᱚᱠᱚ ᱞᱟᱜᱟᱣ ᱠᱟᱜᱼᱟ, ᱯᱩᱱᱭᱟᱹ ᱠᱚ ᱞᱟᱜᱟᱣ᱾ ᱦᱟᱱᱮ ᱢᱤᱫᱴᱤᱡ, ᱦᱟᱱᱮ ᱢᱤᱫᱴᱤᱡ, ᱦᱟᱱᱮ ᱢᱤᱫᱴᱤᱡ, ᱦᱟᱱᱮ ᱢᱤᱫᱴᱤᱡ᱾ ᱟᱨ ᱱᱚᱰᱮ ᱠᱷᱚᱱ ᱯᱩᱲᱤᱭᱟᱹ, ᱵᱟᱦ! ᱪᱟᱞ ᱨᱮ᱾ ᱵᱚᱠᱚᱧ ᱱᱚᱝᱠᱟ ᱠᱷᱟᱛᱨᱟ᱾ ᱠᱷᱟᱛᱨᱟ ᱞᱟᱜ ᱱᱤᱧ ᱧᱮᱞ ᱥᱮ, ᱦᱤᱡᱩᱜ ᱵᱚᱨᱥᱚ ᱠᱷᱚᱱᱟᱜ ᱫᱚ, ᱱᱤᱭᱟᱹ ᱵᱚᱨᱥᱚ ᱫᱚ ᱠᱟᱹᱡ ᱱᱟᱥᱮ ᱱᱟᱥᱮ ᱞᱟᱝ ᱡᱚᱢᱠᱟᱣ ᱧᱚᱜᱟ, ᱦᱤᱡᱩᱜ ᱥᱮᱨᱢᱟ ᱠᱷᱚᱱᱟᱜ ᱫᱚ ᱠᱷᱟᱛᱨᱟ ᱞᱟᱝ ᱡᱚᱢᱠᱟᱣᱟ᱾ ᱟᱪᱪᱷᱟ, ᱴᱷᱤᱠ ᱜᱮᱭᱟ᱾ ᱱᱚᱜᱼᱚ ᱱᱚᱣᱟ ᱠᱚᱨᱮ ᱢᱟ ᱵᱟᱭ ᱫᱟᱹᱲ ᱵᱟᱲᱟ ᱦᱩᱭ ᱠᱟᱱᱟ, ᱥᱤᱴ ᱢᱮᱱ ᱟᱵᱚᱣᱟᱜ ᱪᱟᱱᱥ ᱪᱟᱵᱟᱭᱮᱱᱟ᱾ ᱱᱩᱜᱼᱩ ᱱᱩᱠᱩ ᱠᱚ ᱵᱚᱠᱚᱧ ᱠᱚᱣᱟᱜ ᱜᱮ ᱪᱟᱱᱥ ᱢᱮᱱᱟᱜᱼᱟ᱾ ᱫᱟᱹᱲᱟ ᱯᱩᱨᱟᱹ ᱠᱟᱲᱫᱚᱵ ᱠᱟᱲᱫᱚᱵ ᱥᱟᱫᱚᱢ ᱞᱮᱠᱟ, ᱚᱠᱟ ᱛᱮᱯᱮ ᱟᱹᱪᱩᱨᱚᱜᱼᱟ? ᱟᱨ ᱚᱸᱰᱮ ᱫᱚ ᱠᱨᱤᱠᱮᱴ ᱠᱚ ᱠᱷᱮᱞᱳᱭᱟ ᱦᱮᱞᱟ, ᱢᱟᱱᱮ ᱯᱨᱮᱠᱴᱤᱥ ᱟᱠᱚ᱾ ᱟᱨ ᱦᱟᱸᱰᱮ ᱵᱟᱨᱭᱟ ᱢᱮᱱᱟᱜᱼᱟ, ᱵᱟᱨᱭᱟ ᱯᱮᱭᱟ ᱢᱮᱱᱟᱜᱼᱟ᱾ ᱟᱨ ᱜᱩᱞᱤ ᱯᱳᱥᱴ ᱠᱚᱫᱚ ᱠᱚ ᱥᱟᱦᱟ ᱟᱠᱟᱫᱼᱟ ᱦᱟᱱᱮ ᱦᱟᱱᱛᱮ, ᱪᱮᱫᱟᱜ ᱥᱮ ᱱᱤᱛᱚᱜ ᱢᱟ ᱱᱟᱜ ᱮᱛᱷᱞᱮᱴᱤᱠᱟᱜ ᱢᱮᱱᱟᱜᱼᱟ ᱛᱮᱦᱮᱧ ᱢᱟ᱾ ᱛᱮᱦᱮᱧ ᱢᱟ ᱯᱷᱩᱴᱵᱚᱞ ᱢᱟ ᱵᱟᱹᱱᱩᱜᱼᱟ᱾ ᱯᱷᱩᱴᱵᱚᱞ᱾ ᱛᱮᱦᱮᱧ ᱫᱚ ᱮᱛᱷᱞᱮᱴᱤᱠ ᱠᱚ᱾ ᱯᱷᱩᱴᱵᱚᱞ ᱫᱚ ᱵᱟᱝ ᱜᱮ, ᱤᱭᱟᱹ, ᱠᱷᱟᱹᱞᱤ ᱥᱯᱳᱨᱴ ᱤᱭᱟᱹ᱾ ᱦᱳᱭ, ᱛᱮᱦᱮᱧ ᱫᱚ ᱥᱯᱳᱨᱴ ᱠᱚ ᱢᱮᱱᱟᱜᱼᱟ ᱦᱮᱞᱟ᱾ ᱛᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱪᱮᱭᱟᱨ ᱨᱮ ᱠᱟᱹᱴᱤᱡ ᱫᱮᱠᱷᱟᱣ ᱟᱯᱮ ᱠᱟᱹᱱᱟᱹᱧ, ᱱᱚᱜᱼᱚ ᱱᱚᱝᱠᱟ ᱢᱮᱱᱟᱜᱼᱟ᱾ ᱟᱨ ᱨᱟᱠᱟᱵ ᱧᱚᱜ ᱦᱩᱭ ᱞᱮᱱ ᱜᱮ ᱦᱮᱞᱟ᱾ ᱟᱨ ᱨᱟᱠᱟᱵ ᱠᱟᱛᱮ ᱦᱟᱱᱟ ᱯᱟᱥᱴᱟ ᱵᱚᱱ ᱧᱮᱞᱟ ᱠᱮᱯ᱾ ᱧᱮᱞ ᱧᱟᱢᱟᱢ? ᱵᱟᱭ ᱧᱮᱞ ᱧᱟᱢᱚᱜᱼᱟ᱾ ᱧᱮᱞ ᱧᱟᱢᱚᱜᱼᱟ ᱥᱮ ᱦᱟᱱᱟ ᱯᱟᱥᱴᱟ? ᱵᱟ, ᱦᱳᱥᱴᱮᱞ ᱫᱚ ᱵᱟᱭ ᱧᱮᱞ ᱧᱟᱢᱚᱜᱼᱟ ᱪᱮᱛᱟ᱾ ᱦᱮᱸ? ᱵᱟᱭ ᱧᱮᱞ ᱧᱟᱢᱚᱜᱼᱟ ᱪᱮᱛᱟ᱾ ᱟᱹᱰᱤ ᱩᱥᱩᱞ ᱜᱮᱠᱚ ᱤᱭᱟᱹ ᱠᱟᱜᱼᱟ᱾ ᱟᱫᱚ ᱱᱚᱣᱟ ᱫᱚ ᱩᱥᱩᱞ ᱜᱮᱠᱚ ᱵᱮᱱᱟᱣ ᱟᱠᱟᱫᱼᱟ᱾ ᱫᱩᱲᱩᱵ ᱛᱮ ᱫᱮᱡ ᱦᱚ᱾ ᱵᱟᱹᱧ ᱨᱟᱹᱯᱩᱫᱟ ᱛᱚ ᱢᱟ, ᱵᱟᱠᱷᱟᱱ ᱥᱟᱞᱟ ᱠᱚ ᱡᱩᱨᱤᱢᱟᱱᱟᱧᱟ ᱱᱟᱜ ᱥᱚᱨᱠᱟᱨ᱾ ᱟᱨ ᱱᱚᱣᱟ ᱯᱮ ᱧᱮᱞᱮᱜᱼᱟ ᱡᱟᱦᱟᱸ ᱚᱱᱟ ᱵᱤᱞᱰᱤᱝ ᱠᱚ ᱡᱟᱦᱟᱸ ᱥᱯᱳᱨᱴ ᱜᱤᱫᱽᱨᱟᱹ ᱵᱟᱠᱷᱨᱟ ᱛᱟᱦᱮᱸ ᱵᱟᱠᱷᱨᱟ ᱦᱮᱞᱟ᱾ ᱛᱚ ᱴᱷᱤᱠ ᱜᱮᱭᱟ ᱛᱟᱵᱚᱱ, ᱟᱹᱰᱤ ᱠᱷᱟᱛᱨᱟ ᱠᱚ ᱵᱮᱱᱟᱣ ᱠᱟᱜᱼᱟ, ᱡᱟᱦᱟᱱᱟᱜ ᱜᱮᱢ ᱞᱟᱹᱭ ᱠᱮᱫ᱾ ᱟᱵᱚ ᱵᱟᱹᱨᱯᱟᱫᱟ ᱠᱷᱚᱱ ᱫᱚ ᱱᱚᱛᱮ ᱰᱮᱵᱷᱞᱚᱯ ᱜᱮᱭᱟ᱾ ᱡᱮᱦᱮᱛᱩ ᱢᱳᱫᱤ ᱦᱟᱲᱟᱢᱮ ᱦᱮᱡ ᱟᱠᱟᱱ ᱛᱟᱦᱮᱱ, ᱠᱟᱹᱴᱤᱡ ᱵᱮᱥ ᱫᱷᱟᱨᱟ ᱵᱟᱠᱚ ᱵᱮᱱᱟᱣ ᱵᱟᱠᱷᱟᱱ ᱞᱮ ᱥᱟᱲᱟ ᱠᱤ ᱴᱩᱣᱟᱞ ᱫᱚ ᱵᱮ᱾ ᱦᱚᱸ, ᱴᱷᱤᱠ ᱜᱮᱭᱟ ᱛᱟᱵᱚᱱ, ᱱᱚᱝᱠᱟ ᱛᱟᱵᱚᱱ, ᱱᱚᱝᱠᱟ ᱛᱟᱵᱚᱱ ᱟᱬᱜᱚᱱ ᱛᱮ ᱱᱚᱝᱠᱟ ᱛᱮᱵᱚᱱ ᱨᱩᱣᱟᱹᱲᱟ᱾ ᱧᱮᱞᱟ ᱦᱮᱞᱟ ᱱᱚᱰᱮ ᱢᱟ ᱟᱵᱚ ᱧᱮᱞᱟ ᱛᱮᱦᱮᱧ ᱫᱚ᱾ ᱱᱟᱭᱤᱴ ᱜᱮᱢ ᱜᱮ ᱯᱟᱞᱮ ᱦᱮᱱᱟᱜ ᱛᱮᱦᱮᱧ ᱦᱚᱸ᱾ ᱯᱷᱩᱴᱵᱚᱞ ᱫᱚ ᱵᱟᱹᱪᱩᱜᱼᱟ ᱛᱮᱦᱮᱧ ᱫᱚ᱾ ᱥᱟᱺᱜᱤᱧ ᱠᱷᱚᱱ ᱠᱚ ᱦᱮᱡ ᱟᱠᱟᱱᱟ ᱱᱟᱦᱟᱜ, ᱥᱤᱞᱮᱠᱥᱚᱱ ᱠᱟᱛᱮ ᱡᱟᱦᱟᱸᱭ ᱠᱚ ᱱᱟᱦᱟᱜ ᱛᱮᱦᱮᱧ ᱱᱚᱰᱮ ᱱᱟᱦᱟᱜ ᱠᱚ ᱠᱷᱮᱞᱳᱭᱟ ᱠᱚ, ᱥᱯᱳᱨᱴ ᱛᱟᱠᱚ᱾ ᱟᱨ ᱵᱟᱹᱨᱯᱟᱫᱟ ᱠᱚ ᱥᱮᱱ ᱠᱷᱚᱱ ᱚᱠᱚᱭ ᱠᱚ ᱛᱤᱱᱟᱹᱜ ᱜᱟᱱ ᱠᱚ ᱦᱮᱡ ᱟᱠᱟᱱᱟ, ᱠᱚᱢᱮᱱᱴ ᱛᱟᱵᱚᱱ ᱯᱮ ᱦᱮᱞᱟ᱾ ᱫᱟᱫᱟ, ᱟᱞᱮ ᱦᱚᱸᱞᱮ ᱪᱟᱞᱟᱣ ᱞᱮᱱ ᱜᱮᱭᱟ᱾ ᱫᱮᱡ ᱵᱟᱢ ᱯᱟᱨᱚᱢ ᱫᱟᱲᱮᱭᱟᱜ ᱜᱮᱭᱟ ᱯᱟᱞᱮᱱ ᱫᱟᱹᱲ ᱫᱟᱹᱲ ᱠᱟᱛᱮ ᱫᱚ᱾ ᱦᱮᱸ? ᱟᱹᱰᱤ ᱥᱟᱺᱜᱤᱧ ᱥᱟᱺᱜᱤᱧ ᱠᱚ ᱫᱚᱦᱚ ᱠᱟᱜᱼᱟ᱾ ᱱᱚᱛᱮ ᱫᱟᱹᱲ ᱠᱟᱛᱮ ᱫᱚᱱ ᱯᱟᱨᱚᱢ ᱦᱩᱭᱩᱜᱼᱟ᱾ ᱛᱤᱱᱟᱹᱜ, ᱱᱤᱱᱟᱹᱜ ᱥᱟᱺᱜᱤᱧ ᱥᱟᱺᱜᱤᱧ ᱠᱚ ᱫᱚᱦᱚᱭᱟ? ᱱᱤᱱᱟᱹᱜ ᱥᱟᱺᱜᱤᱧ ᱥᱟᱺᱜᱤᱧ ᱟᱨ ᱛᱟᱦᱮᱱ ᱜᱮᱭᱟ᱾ ᱱᱚᱜᱼᱚ ᱱᱚᱣᱟ ᱠᱚᱢ ᱫᱚᱱ ᱯᱟᱨᱚᱢᱟ᱾ ᱪᱚᱞᱚ ᱥᱮ ᱞᱟᱛᱟᱨ ᱥᱮᱱ ᱠᱟᱹᱴᱤᱡ ᱵᱚᱱ ᱪᱟᱞᱟᱜᱼᱟ, ᱯᱩᱲᱤᱭᱟᱹ ᱠᱟᱹᱴᱤᱡ ᱵᱚᱱ ᱧᱮᱞ ᱧᱚᱜᱟ᱾ ᱴᱷᱤᱠ ᱜᱮᱭᱟ, ᱯᱷᱳᱴᱳ ᱵᱟᱲᱟ ᱧᱚᱜ ᱟᱵᱚᱱ᱾ ᱦᱳᱭ᱾ ᱟᱵᱚ ᱢᱟ ᱪᱮᱫ ᱮᱢ ᱢᱮᱱᱟ, ᱪᱮᱫ ᱮᱢ ᱢᱮᱱᱟ, ᱟᱵᱚ ᱛᱷᱚᱜᱚ᱾ ᱥᱤᱴ᱾ ᱤᱧᱟᱹᱜ ᱚᱠᱛᱚ ᱫᱚ ᱪᱟᱵᱟᱭᱮᱱᱟ᱾ ᱱᱚᱣᱟ ᱫᱚ ᱡᱟᱦᱟᱸ ᱥᱠᱩᱞ ᱠᱚᱯᱮ ᱯᱟᱲᱦᱟᱜ ᱠᱟᱱᱟ, ᱠᱚᱞᱮᱡᱽ ᱠᱚ, ᱩᱱᱠᱩ ᱠᱚᱯᱮ ᱠᱚᱨᱟᱣ ᱫᱟᱲᱮᱭᱟᱜ ᱠᱷᱟᱱ ᱫᱚ᱾ ᱡᱟᱦᱟᱸ ᱛᱤᱱᱟᱹᱜ ᱥᱠᱩᱞ ᱨᱮᱯᱮ ᱚᱞᱚᱜ ᱠᱟᱱᱟ, ᱟᱯᱮ ᱵᱮᱥ ᱚᱠᱚᱡ ᱠᱷᱮᱞᱳᱭ ᱯᱮ ᱛᱟᱵᱚᱱ, ᱦᱮᱸ ᱪᱮ? ᱵᱟᱥ᱾ ᱟᱨ ᱱᱚᱜᱼᱚ ᱱᱚᱝᱠᱟ ᱛᱤᱱᱟᱹᱜ ᱢᱟᱱᱮ ᱥᱚᱨᱠᱟᱨ ᱟᱯᱮ ᱞᱟᱹᱜᱤᱫ ᱯᱷᱮᱥᱤᱞᱤᱴᱤ ᱮᱢᱟ ᱯᱮ ᱠᱟᱱᱟᱭ, ᱟᱨ ᱵᱮᱥ ᱚᱠᱚᱡ ᱠᱷᱮᱞᱳᱭ ᱢᱟ ᱛᱟᱵᱚᱱ᱾ ᱟᱨ ᱱᱚᱣᱟ ᱠᱚᱨᱮ ᱨᱟᱭᱨᱚᱝᱯᱩᱨ ᱨᱮ ᱪᱮᱫ ᱞᱮᱠᱟ ᱰᱮᱵᱷᱞᱚᱯᱚᱜ ᱠᱟᱱᱟ, ᱢᱟᱱᱮ ᱵᱟᱦᱨᱮ ᱥᱮᱱ ᱟᱨᱦᱚᱸ ᱯᱮ ᱪᱟᱞᱟᱜ ᱛᱟᱵᱚᱱᱟ᱾ ᱵᱟᱦᱨᱮ ᱥᱮᱱ ᱟᱨᱦᱚᱸ ᱯᱮ ᱪᱟᱞᱟᱜᱼᱟ᱾ ᱟᱨ ᱚᱞᱚᱜ ᱯᱟᱲᱦᱟᱣ ᱞᱟᱹᱜᱤᱫ ᱫᱚ ᱪᱟᱹᱠᱨᱤ ᱫᱚ ᱵᱟᱹᱪᱩᱜ ᱟᱹᱱᱤᱡ ᱱᱟᱦᱟᱜ, ᱢᱟᱱᱮ ᱚᱱᱠᱟ ᱦᱤᱥᱟᱹᱵ ᱫᱚ᱾ ᱮᱱᱮᱡ ᱫᱚ ᱟᱯᱮ ᱡᱟᱦᱟᱸ ᱛᱤᱱᱟᱹᱜ ᱜᱮᱯᱮ ᱟᱞᱮ ᱮᱱᱮᱡᱼᱟ, ᱮᱠᱪᱩᱭᱮᱞᱤ ᱢᱤᱫᱴᱤᱡ ᱠᱟᱛᱷᱟᱧ ᱞᱟᱹᱭᱟ ᱯᱮ, ᱢᱤᱫᱴᱤᱡ ᱡᱚᱴᱟᱣ ᱜᱤᱫᱽᱨᱟᱹ, ᱱᱤᱱᱟᱹ ᱟᱢᱟᱜ ᱦᱟᱭᱤᱴ ᱨᱮᱱ ᱜᱮ ᱦᱩᱭᱩᱜᱼᱟᱭ᱾ ᱟᱪᱪᱷᱟ᱾ ᱩᱱᱤ ᱠᱳᱞᱠᱟᱛᱟ ᱨᱮ ᱥᱤᱞᱮᱠᱥᱚᱱ ᱛᱮ ᱠᱚᱴᱚᱠ ᱨᱮ ᱛᱟᱦᱮᱱ ᱠᱟᱱᱟ, ᱩᱱᱤ ᱯᱩᱞᱤᱥ ᱪᱟᱹᱠᱨᱤ ᱟᱠᱟᱫ ᱛᱟᱞᱮᱭᱟ᱾ ᱦᱮᱸ᱾ ᱥᱟᱞᱟ ᱠᱮ ᱟᱞᱮ ᱪᱟᱠᱲᱟᱣᱟᱜ ᱢᱟᱞᱮ ᱞᱚᱥ ᱮᱱᱟ᱾ ᱵᱚᱞ ᱠᱷᱮᱞ ᱛᱟᱦᱮᱱᱟ᱾ ᱱᱚᱜᱼᱚ ᱠᱟᱱᱟ ᱱᱚᱝᱠᱟ ᱛᱮ ᱦᱚᱸ᱾ ᱧᱮᱞᱟ ᱦᱳᱥᱴᱮᱞ ᱦᱮᱞᱟ᱾ ᱟᱹᱰᱤ ᱪᱚᱨᱚᱠ ᱪᱚᱨᱚᱠ ᱦᱳᱥᱴᱮᱞ ᱠᱚ ᱵᱮᱱᱟᱣ ᱟᱠᱟᱫᱼᱟ᱾ ᱦᱳᱭ, ᱵᱚᱞᱚ ᱦᱚᱸ ᱵᱟᱠᱚ ᱵᱚᱞᱚ ᱦᱚᱪᱚᱣᱟᱜᱼᱟ᱾ ᱟᱨ ᱱᱚᱰᱮ ᱯᱮ ᱧᱮᱞ ᱫᱟᱲᱮᱭᱟᱜᱼᱟ, ᱨᱟᱭᱨᱚᱝᱯᱩᱨ ᱥᱯᱳᱨᱴ ᱠᱚᱢᱯᱞᱮᱠᱥ ᱠᱚ ᱚᱞ ᱟᱠᱟᱫ ᱛᱟᱵᱚᱱᱟ᱾ ᱪᱚᱞᱚ, ᱚᱱᱛᱮ ᱵᱚᱱ ᱪᱟᱞᱟᱜᱼᱟ, ᱵᱚᱞᱚ ᱧᱚᱜᱚᱜ ᱟᱵᱚᱱ᱾ ᱠᱟᱛᱮ ᱟᱹᱰᱤ ᱵᱮᱥ ᱵᱩᱡᱷᱟᱹᱣ ᱮᱱᱟ, ᱯᱷᱤᱞᱰ ᱤᱧ ᱧᱮᱞ ᱠᱮᱜᱼᱟ ᱥᱮ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱪᱮᱫ ᱞᱮᱠᱟᱱᱟᱜ ᱜᱷᱟᱥ ᱠᱚ, ᱜᱷᱟᱥ ᱪᱮᱫ ᱞᱮᱠᱟᱱᱟᱜ ᱤᱧ ᱫᱮᱠᱷᱟᱣ ᱟᱯᱮ ᱠᱟᱱᱟ ᱦᱮᱞᱟ᱾ ᱜᱷᱟᱥ ᱠᱚᱦᱚᱸ ᱠᱚ ᱤᱭᱟᱹ ᱠᱟᱫᱟ, ᱨᱚᱦᱚᱭ᱾ ᱯᱚᱭᱥᱟ ᱠᱚ ᱞᱟᱜᱟᱣ ᱠᱟᱜ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱮᱠᱫᱚᱢ ᱪᱮᱫ ᱜᱩᱫᱩᱜ ᱪᱚ ᱵᱩᱡᱷᱟᱹᱜ ᱠᱟᱱᱟ ᱢᱟᱥᱮ᱾ ᱞᱮᱵᱮᱫ ᱡᱚᱝ ᱢᱟᱱᱮ᱾ ᱱᱚᱜᱼᱚ ᱱᱚᱝᱠᱟᱱ ᱟᱯᱮ ᱟᱨ ᱦᱟᱱᱟ ᱯᱩᱲᱤᱭᱟᱹ ᱜᱷᱟᱥ ᱤᱧ ᱫᱮᱠᱷᱟᱣ ᱟᱯᱮ ᱠᱟᱱᱟ, ᱦᱮᱞᱟ᱾ ᱯᱩᱲᱤᱭᱟᱹ ᱜᱷᱟᱥ ᱤᱧ ᱫᱮᱠᱷᱟᱣ ᱟᱯᱮ ᱠᱟᱱᱟ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ ᱪᱮᱫ ᱞᱮᱠᱟᱱ ᱡᱮ ᱜᱷᱟᱥ ᱨᱮ ᱵᱚᱞ ᱠᱚ ᱠᱷᱮᱞᱳᱭᱟ ᱟᱨ ᱟᱵᱚ ᱪᱮᱫ ᱞᱮᱠᱟᱱᱟᱜ ᱜᱷᱟᱥ ᱨᱮ ᱵᱚᱞ ᱵᱚᱱ᱾ ᱟᱪᱪᱷᱟ, ᱴᱷᱤᱠ ᱦᱮ, ᱴᱷᱤᱠ ᱦᱮ᱾ ᱛᱚ ᱱᱩᱭ ᱥᱟᱨ ᱞᱮ वो वाला भी। हाँ, एक इधर पकड़ो, एक इधर पकड़ो, एक वहाँ पकड़ लो भैया। ᱴᱷᱤᱠ ᱜᱮᱭᱟ᱾ ᱟᱨ ᱚᱱᱟ ᱱᱟᱦᱟᱜ ᱞᱮ ᱛᱟᱹᱢᱵᱩ ᱠᱟᱹᱴᱤᱡ ᱞᱮ ᱥᱟᱦᱟ ᱧᱚᱜᱟ, ᱦᱮᱞᱟ᱾ इधर को जाना है, इधर को जाना। किधर, इधर? चलते जाओ, चलते जाओ, पानी गिरा दे सारा। ओ, गिराएंगे पानी? ᱥᱟᱦᱟᱭᱮᱜᱼᱟ, ᱦᱮᱞᱟ, ᱛᱟᱹᱢᱵᱩ᱾ हो जाएगा? हाँ, हाँ। अभी हम जाएं? जाए, जाए, जाओ। ᱴᱷᱤᱠ ᱦᱮ᱾ ᱱᱚᱣᱟ ᱛᱟᱹᱢᱵᱩ ᱞᱮ ᱛᱩᱞ ᱩᱰᱩᱠ ᱠᱮᱜᱼᱟ ᱟᱨ ᱥᱟᱦᱟ ᱠᱮᱜᱼᱟ ᱞᱮ, ᱫᱟᱜ ᱠᱚ ᱵᱩᱡᱷᱟᱹᱣ ᱠᱮᱜᱼᱟ ᱯᱮ᱾ ᱟᱨ ᱱᱚᱜᱼᱚ ᱱᱚᱰᱮ ᱯᱩᱨᱟᱹ ᱱᱚᱜᱼᱚ ᱱᱚᱣᱟ ᱨᱮᱠᱚ ᱫᱟᱹᱲᱟ, ᱦᱮᱞᱟ᱾ ᱮ ᱵᱟᱧᱪᱟ, ᱮᱠᱮᱱ ᱠᱟᱴᱟ ᱛᱮ ᱠᱟᱹᱴᱤᱡ ᱡᱚᱴᱮᱫ ᱵᱤᱰᱟᱹᱣ ᱞᱮᱠᱟ, ᱞᱟᱭᱤᱯᱷ ᱨᱮᱢᱟ ᱛᱤᱥ ᱦᱚᱸ ᱵᱟᱹᱧ ᱞᱮᱵᱮᱫ ᱵᱟᱲᱟ ᱟᱠᱟᱫ ᱱᱚᱝᱠᱟᱱᱟᱜ ᱢᱟ᱾ ᱴᱷᱤᱠ ᱜᱮᱭᱟ ᱛᱟᱵᱚᱱ, ᱫᱟᱹᱲᱟ ᱠᱚ ᱱᱟᱦᱟᱜ᱾ ᱟᱨ ᱜᱷᱟᱥ ᱯᱩᱲᱤᱭᱟᱹ ᱠᱟᱹᱴᱤᱡ ᱵᱚᱱ ᱪᱟᱞᱟᱣ ᱧᱚᱜ ᱞᱮᱱᱜᱮ᱾ ᱵᱚᱠᱚᱧ, ᱱᱚᱜᱼᱚ ᱱᱟ ᱯᱩᱲᱤᱭᱟᱹ ᱛᱟᱲᱟᱢ ᱵᱟᱲᱟ ᱧᱚᱜᱟ᱾ ᱛᱟᱲᱟᱢ ᱧᱚᱜ ᱟᱞᱟᱝ, ᱟᱞᱟᱝ ᱯᱷᱳᱴᱳ ᱵᱟᱲᱟ ᱧᱚᱜᱚᱜ ᱟᱞᱟᱝ ᱦᱚᱸ᱾ ᱦᱤᱡᱩᱜ ᱵᱚᱨᱥᱚ ᱞᱟᱝ ᱮᱱᱮᱡᱼᱟ ᱟᱞᱟᱝ ᱦᱚᱸ᱾ ᱮ ᱵᱟᱧᱪᱟ᱾ ᱠᱟᱹᱴᱤᱡ ᱡᱩᱛᱟᱹ ᱛᱩᱫ ᱠᱟᱛᱮ ᱵᱚᱞᱚ ᱦᱩᱭᱩᱜᱼᱟ᱾ ᱵᱟᱝ, ᱱᱚᱜᱼᱚ ᱱᱚᱝᱠᱟᱱ ᱜᱷᱟᱥ ᱨᱮᱭᱟᱜ ᱚᱱᱟᱛᱮ ᱠᱚᱲᱟ ᱠᱚ ᱠᱤᱨᱤ ᱠᱚᱣᱟ ᱟᱨ ᱠᱷᱟᱛᱨᱟ ᱠᱚ ᱥᱚᱴᱟ᱾ ᱪᱤᱠᱤᱡ ᱢᱟᱱᱮ ᱡᱚ ᱯᱷᱞᱤᱠ ᱥᱚᱴ ᱮᱢ ᱢᱟᱨᱟᱣᱟ, ᱡᱚ ᱩᱞᱴᱟᱹᱣ ᱠᱟᱛᱮᱫ ᱵᱚᱨᱚ ᱦᱚᱸ ᱵᱟᱝ ᱵᱚᱨᱚᱜᱼᱟ ᱱᱚᱣᱟ ᱜᱷᱟᱥ ᱨᱮ᱾ ᱟᱢ ᱦᱟᱱᱟ ᱚᱛ ᱨᱮ, ᱦᱟᱱᱟ ᱜᱷᱟᱥ ᱨᱮ ᱢᱟᱨᱟᱣ ᱢᱮ᱾ ᱟᱹᱰᱤ ᱪᱚᱨᱚᱠ᱾ ᱪᱮᱫ ᱞᱮᱠᱟ ᱵᱩᱡᱷᱟᱹᱜ ᱠᱟᱱᱟ? ᱯᱷᱳᱴᱳ ᱧᱚᱜᱚᱜ ᱟᱵᱚᱱ, ᱦᱮᱸ? ᱯᱷᱳᱴᱳ ᱧᱚᱜᱚᱜ ᱟᱵᱚᱱ ᱟᱵᱚ᱾ ᱳᱠᱮ᱾ ᱟᱨ ᱯᱩᱲᱤᱭᱟᱹ ᱯᱮ ᱧᱮᱞ ᱫᱟᱲᱮᱭᱟᱜᱼᱟ, ᱟᱹᱰᱤ ᱡᱷᱟᱠᱟᱥ ᱜᱮ ᱵᱮᱱᱟᱣ ᱟᱠᱟᱱᱟ ᱯᱩᱲᱤᱭᱟᱹ ᱠᱚ᱾ ᱟᱨ ᱮᱛᱷᱞᱮᱴᱤᱠ ᱵᱟᱞᱟ ᱠᱚ ᱨᱮᱰᱤ ᱵᱟᱲᱟᱜ ᱠᱟᱱᱟ ᱱᱤᱛᱚᱜ ᱱᱟᱦᱟᱜ ᱟᱠᱚ ᱠᱚ᱾ ᱡᱟᱢᱠᱟᱣ ᱠᱚ᱾ ᱡᱟᱢᱠᱟᱣ ᱠᱚ, ᱢᱟᱱᱮ ᱠᱷᱟᱛᱨᱟ ᱱᱟᱦᱟᱜ ᱣᱟᱨᱢ ᱟᱯ ᱵᱟᱲᱟᱭᱮᱫ ᱜᱮᱭᱟ ᱠᱚ᱾ ᱛᱚ ᱴᱷᱤᱠ ᱜᱮᱭᱟ ᱛᱟᱵᱚᱱ, ᱟᱨ ᱚᱠᱚᱭ ᱠᱚ ᱵᱟᱯᱮ ᱦᱮᱡ ᱟᱠᱟᱱᱟ, ᱞᱟᱜᱮ ᱫᱷᱟᱨᱟ ᱨᱟᱭᱨᱚᱝᱯᱩᱨ ᱦᱤᱡᱩᱜ ᱯᱮ, ᱧᱮᱞ ᱵᱟᱲᱟᱭ ᱯᱮ ᱱᱚᱣᱟ ᱡᱟᱭᱜᱟ ᱠᱚ, ᱟᱹᱰᱤ ᱪᱚᱨᱚᱠ ᱪᱚᱨᱚᱠ ᱡᱟᱭᱜᱟ ᱠᱚ ᱵᱮᱱᱟᱣ ᱟᱠᱟᱫᱼᱟ᱾ ᱚᱱᱟᱧ ᱫᱮᱠᱷᱟᱣ ᱟᱯᱮ, ᱥᱟᱠᱤᱨᱟ ᱱᱚᱰᱮ ᱱᱟᱦᱟᱜ ᱛᱟᱦᱮᱱᱟ ᱟᱞᱟ ᱯᱷᱤᱭᱩᱪᱚᱨ ᱨᱮ, ᱵᱟᱴ ᱱᱤᱛᱚᱜ ᱫᱚ ᱵᱟᱝᱟ᱾ ᱥᱟᱠᱤᱨᱟ ᱱᱚᱰᱮ ᱦᱤᱡᱩᱜᱼᱟ, ᱟᱡ ᱯᱟᱨᱯᱷᱚᱨᱢᱮᱱᱥ ᱮ ᱠᱚᱨᱟᱣᱟ, ᱚᱱᱟ ᱫᱚ ᱥᱤᱫᱷᱟᱹ ᱤᱧ ᱪᱮᱞᱮᱧᱡᱽ ᱢᱟ ᱵᱟᱹᱧ ᱪᱮᱞᱮᱧᱡᱽ ᱮᱭᱟ, ᱠᱤᱱᱛᱩ ᱠᱚᱨᱟᱣᱟᱭ, ᱤᱧᱟᱹᱜ ᱵᱤᱥᱣᱟᱥ ᱢᱮᱱᱟᱜᱼᱟ᱾ ᱚᱲᱟᱜ ᱠᱟᱱ ᱛᱟᱵᱚᱱᱟ, ᱚᱸᱰᱮ ᱯᱮ ᱧᱮᱞ ᱫᱟᱲᱮᱭᱟᱜ ᱠᱟᱱᱟ᱾ ᱟᱨ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱯᱷᱳᱴᱳ ᱵᱟᱲᱟ ᱧᱚᱜ ᱦᱩᱭᱩᱜᱼᱟ ᱱᱚᱰᱮ᱾ ᱫᱮ, ᱵᱚᱠᱚᱧ ᱛᱤᱸᱜᱩ ᱛᱟᱞᱟᱝ, ᱯᱷᱳᱴᱳ ᱜᱮ ᱛᱟᱞᱟᱝ ᱫᱮ᱾ ᱟᱹᱞᱤᱧ ᱢᱟ ᱞᱳᱠᱟᱞ ᱱᱚᱛᱮ ᱨᱮᱜᱮ ᱢᱮᱱᱟᱜ ᱞᱤᱧ᱾ ᱤᱭᱟᱹ ᱨᱮ ᱛᱚᱵᱮ, ᱴᱷᱤᱠ ᱚᱱᱟ ᱟᱹᱰᱤ ᱥᱩᱫᱟᱢ ᱵᱷᱟᱭ ᱥᱟᱞᱟᱜ ᱞᱤᱧ ᱧᱮᱞ ᱞᱮᱫᱟ, ᱴᱷᱤᱠ᱾ ᱟᱹᱰᱤ ᱪᱤᱨᱟᱹ ᱪᱤᱨᱟᱹᱧ ᱧᱮᱞ ᱞᱮᱫᱟ᱾ ᱚ, ᱴᱷᱤᱠ ᱜᱮᱭᱟ ᱛᱟᱵᱚᱱ, ᱦᱮᱞᱟ᱾ ᱢᱩᱛᱤᱧ ᱱᱚᱝᱠᱟᱱ ᱡᱟᱭᱜᱟᱧ ᱦᱤᱡᱩᱜᱼᱟ, ᱮᱱᱛᱮ ᱵᱷᱟᱹᱵᱤ ᱵᱟᱹᱧ ᱵᱷᱟᱹᱵᱤ ᱞᱮᱫᱟ, ᱵᱟᱴ ᱵᱚᱞ ᱠᱷᱮᱞ ᱛᱮᱢᱟ ᱵᱟᱹᱧ ᱦᱮᱡ ᱫᱟᱲᱮ ᱠᱟᱜᱼᱟ, ᱵᱟᱴ ᱱᱚᱝᱠᱟ ᱛᱤᱧ ᱦᱮᱡ ᱟᱠᱟᱱᱟ ᱫᱟᱬᱟ ᱵᱟᱲᱟ ᱛᱮᱦᱚᱸ᱾ ᱱᱚᱣᱟ ᱫᱚ ᱥᱚᱨᱠᱟᱨᱤ ᱞᱮᱵᱮᱞ ᱛᱮ ᱱᱤᱛᱚᱜ ᱫᱚᱢ ᱠᱷᱮᱲᱚᱭᱟ ᱥᱮ, ᱱᱚᱣᱟ ᱫᱚ ᱪᱷᱟᱛᱟ ᱫᱷᱟᱨᱟ ᱤᱭᱟᱹ ᱠᱚᱠᱚ ᱠᱷᱮᱲᱚᱭ ᱠᱟᱱᱟ, ᱥᱟᱹᱫᱷᱩ ᱛᱟᱠᱚ᱾ ᱪᱮᱥᱴᱟ ᱦᱩᱭᱩᱜᱼᱟ, ᱦᱮᱞᱟ, ᱡᱟᱦᱟᱸ ᱞᱮᱠᱟ ᱨᱮ ᱠᱚᱨᱟᱣ ᱦᱩᱭᱩᱜ ᱜᱮᱭᱟ᱾ ᱚᱞ ᱵᱟᱝ ᱨᱮᱦᱚᱸ ᱴᱷᱤᱠ ᱜᱮᱭᱟ, ᱧᱮᱞ ᱠᱚᱢ ᱥᱮ ᱜᱩᱢᱚᱱ ᱥᱤᱝ ᱠᱚ ᱡᱟᱦᱟᱸᱭ ᱜᱮ ᱵᱟᱠᱚ ᱚᱞ ᱟᱠᱟᱫ ᱨᱮᱦᱚᱸ ᱠᱷᱮᱲᱚᱭ ᱠᱟᱱᱟ, ᱠᱷᱮᱲᱚ ᱨᱮᱦᱚᱸ ᱰᱮᱵᱷᱞᱚᱯ ᱦᱩᱭᱩᱜᱼᱟ᱾ ᱛᱚ ᱴᱷᱤᱠ ᱜᱮᱭᱟ, ᱯᱷᱳᱴᱳ ᱧᱚᱜ ᱟᱞᱟᱝ ᱫᱮ᱾ ᱦᱮᱸ, ᱴᱷᱤᱠ ᱜᱮᱭᱟ᱾ ᱵᱟᱲᱟᱭᱮᱱᱟ, ᱟᱨ ᱱᱚᱰᱮ ᱮᱛᱷᱞᱮᱴ ᱠᱚᱠᱚ ᱣᱟᱨᱢ ᱟᱯ ᱵᱟᱲᱟᱭ ᱧᱮᱞ ᱞᱮᱠᱟ ᱠᱟᱱᱟ ᱯᱮ, ᱫᱮᱠᱷᱟᱣ ᱟᱯᱮ ᱠᱟᱹᱱᱟᱹᱧ᱾ ᱟᱹᱰᱤ ᱪᱚᱨᱚᱠ ᱠᱚ ᱛᱟᱹᱵᱩ ᱠᱟᱜᱼᱟ, ᱚᱱᱟ ᱛᱟᱹᱵᱩ ᱵᱷᱤᱛᱤᱨ ᱨᱮᱢ ᱣᱟᱨᱢ ᱟᱯᱟ, ᱣᱟᱣ᱾ ᱚᱱᱟ ᱵᱷᱤᱛᱤᱨ ᱨᱮᱠᱚ ᱣᱟᱨᱢ ᱟᱯ ᱵᱟᱲᱟᱭᱮᱫᱼᱟ᱾ ᱚᱸᱰᱮ ᱠᱚ ᱩᱰᱩᱠᱚᱜᱼᱟ, ᱱᱚᱜᱼᱚ ᱱᱚᱝᱠᱟ ᱛᱮᱠᱚ ᱫᱟᱹᱲ ᱵᱟᱲᱟᱭᱮᱫᱼᱟ, ᱦᱮᱞᱟ᱾ ᱟᱨ ᱟᱹᱰᱤ ᱪᱚᱨᱚᱠ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱱᱚᱸᱰᱮ ᱠᱷᱚᱱ ᱫᱚ ᱩᱰᱩᱠ ᱦᱩᱭᱩᱜᱼᱟ᱾ ᱱᱚᱜᱼᱚ ᱱᱚᱣᱟ ᱠᱚᱨᱮᱢ ᱫᱚᱱ ᱯᱟᱨᱚᱢᱚᱜᱼᱟ, ᱟᱹᱰᱤ ᱪᱚᱨᱚᱠ ᱵᱟᱥᱮ᱾ ᱱᱚᱜᱼᱚ ᱱᱟ ᱚᱠᱚᱭ ᱠᱚ ᱱᱚᱝᱠᱟᱱᱟᱜ ᱯᱮ ᱫᱚᱱ ᱛᱟᱞᱟᱝ ᱢᱮᱥᱮ᱾ ᱣᱟᱣ! ᱩᱥᱩᱞ ᱜᱮᱭᱟ ᱦᱮᱞᱟ᱾ ᱱᱩᱭ ᱫᱮᱠᱷᱟᱣ ᱟᱯᱮ ᱠᱟᱹᱱᱟᱹᱧ᱾ ᱦᱳᱭ, ᱤᱱᱟᱹ ᱩᱥᱩᱞ ᱫᱟᱲᱮᱭᱟᱜ ᱛᱟᱵᱚᱱᱟ᱾ ᱫᱟᱹᱲ ᱫᱟᱹᱲ ᱛᱩᱞᱩᱡ ᱱᱚᱣᱟᱢ ᱫᱚᱱ ᱫᱟᱲᱮᱭᱟᱜ ᱥᱮ᱾ ᱟᱬᱜᱚᱭᱮᱱᱟ, ᱚᱠᱟᱨᱮᱵᱚᱱ ᱨᱟᱠᱟᱵᱟ? ᱚᱠᱟᱨᱮᱵᱚᱱ ᱨᱟᱠᱟᱵᱟ? ᱪᱚ᱾ ᱟᱫᱚ ᱩᱰᱩᱠ ᱦᱩᱭᱩᱜᱼᱟ᱾ ᱚ, ᱟᱹᱰᱤᱜᱟᱱ ᱢᱮᱱᱟᱜᱼᱟ ᱥᱯᱳᱨᱴ ᱦᱮᱞᱟ᱾ ᱦᱟᱱᱟ ᱦᱟᱸᱰᱮᱧ ᱫᱮᱠᱷᱟᱣ ᱟᱯᱮ ᱠᱟᱱᱟ᱾ ᱛᱚ ᱴᱷᱤᱠ ᱜᱮᱭᱟ ᱛᱟᱵᱚᱱ᱾ ᱱᱤᱛᱚᱜ ᱫᱚᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱵᱮᱰᱢᱤᱱᱴᱚᱱ ᱠᱚ ᱥᱮ ᱪᱮᱫ ᱠᱷᱮᱞ ᱠᱚ ᱦᱩᱭᱩᱜᱼᱟ ᱱᱚᱜᱼᱚ ᱱᱟ ᱵᱷᱤᱛᱤᱨ ᱨᱮ᱾ ᱟᱨ ᱟᱹᱰᱤ ᱪᱚᱨᱚᱠ, ᱢᱟᱱᱮ ᱟᱹᱰᱤ ᱠᱷᱟᱛᱨᱟ ᱠᱚ ᱵᱮᱱᱟᱣ ᱟᱠᱟᱫᱼᱟ᱾ ᱮᱠᱪᱩᱭᱮᱞᱤ ᱟᱹᱰᱤ ᱠᱷᱟᱛᱨᱟᱧ ᱠᱩᱥᱤᱭᱟᱜ ᱠᱟᱱᱟ ᱦᱮᱞᱟ᱾ ᱟᱨ ᱤᱧ ᱢᱟ ᱵᱟᱹᱧ ᱧᱮᱞ ᱟᱠᱟᱫᱼᱟ, ᱦᱟᱱᱛᱮ ᱢᱟ ᱟᱨᱦᱚᱸ ᱰᱮᱵᱷᱞᱚᱯᱟᱜ ᱟᱹᱰᱤᱜᱟᱱ ᱢᱮᱱᱟᱜ ᱜᱮᱭᱟ᱾ ᱛᱚ ᱱᱚᱰᱮ ᱫᱩᱲᱩᱵ ᱵᱟᱲᱟ ᱟᱠᱟᱱᱟ, ᱯᱷᱳᱴᱳ ᱧᱚᱜᱚᱜ ᱟᱵᱚᱱ ᱱᱚᱰᱮ ᱠᱟᱹᱴᱤᱡ, ᱦᱮᱸ᱾ ᱳᱠᱮ, ᱟᱫᱚ ᱱᱤᱛᱚᱜ ᱫᱚ ᱱᱚᱰᱮ ᱫᱚ ᱯᱷᱳᱴᱳ ᱵᱟᱲᱟ ᱠᱟᱛᱮ ᱟᱫᱚᱞᱮ ᱩᱰᱩᱠᱚᱜᱼᱟ ᱦᱮᱞᱟ᱾ ᱟᱨ ᱱᱤᱛᱚᱜ ᱦᱟᱸᱜ ᱱᱤᱭᱟᱹ ᱯᱚᱨᱮ ᱠᱟᱹᱢᱤ ᱨᱮᱦᱚᱸ ᱵᱟᱞᱮ ᱜᱟᱱᱚᱜ ᱠᱟᱱᱟ, ᱠᱷᱟᱹᱞᱤ ᱯᱷᱳᱴᱳ ᱜᱮᱞᱮ ᱜᱟᱱᱚᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱱᱩᱠᱩ ᱮᱛᱷᱞᱮᱴᱤᱠ ᱵᱟᱞᱟ ᱯᱮ ᱧᱮᱞ ᱫᱟᱲᱮᱭᱟᱠᱚ ᱠᱟᱱᱟ, ᱨᱮᱰᱤ ᱵᱟᱲᱟᱜ ᱠᱟᱱᱟ ᱠᱚ᱾ ᱥᱟᱫᱚᱢ ᱞᱮᱠᱟᱱᱟᱜ ᱠᱚ ᱫᱟᱹᱲᱟ ᱱᱤᱛᱚᱜ ᱫᱚ, ᱠᱟᱲᱫᱷᱚᱯ ᱠᱟᱲᱫᱷᱚᱯ᱾ ᱛᱚ ᱫᱮ ᱫᱮ ᱫᱮ, ᱠᱚᱢ ᱯᱷᱳᱴᱳ ᱞᱮᱱ ᱜᱮᱵᱚᱱ ᱫᱮ᱾ ᱯᱷᱳᱴᱳ ᱵᱟᱲᱟᱭᱮᱱᱟ, ᱟᱫᱚ ᱱᱤᱛᱚᱜ ᱫᱚ ᱜᱩᱫᱩᱜ ᱜᱩᱫᱩᱜ ᱜᱮᱭᱟ ᱱᱚᱣᱟ ᱜᱷᱟᱥ ᱫᱚ᱾ ᱵᱚᱞᱚᱱ ᱠᱟᱱ ᱛᱟᱞᱮᱭᱟ ᱠᱟᱴᱟ ᱠᱚᱫᱚ᱾ ᱦᱳᱭ, ᱦᱳᱭ, ᱦᱳᱭ᱾ ᱚᱱᱟ ᱮᱱᱮᱡ ᱡᱚᱝ ᱦᱚᱸ ᱪᱮᱫ ᱮᱢ ᱞᱟᱸᱜᱟᱜᱼᱟ᱾ ᱟᱨ ᱱᱚᱝᱠᱟᱱ ᱯᱩᱲᱤ ᱧᱮᱞ ᱛᱮᱜᱮ ᱤᱧ ᱢᱟ ᱯᱟᱞᱮᱫ ᱛᱮᱦᱮᱧ ᱫᱚ ᱚᱱᱟᱛᱮ 90 ᱢᱤᱱᱤᱴ ᱫᱚᱠᱚ ᱠᱷᱮᱲᱚᱭᱟ ᱵᱟ᱾ ᱵᱟᱝᱠᱷᱟᱱ ᱵᱟᱧᱪᱟᱣᱱᱟ᱾ ᱱᱚᱣᱟ ᱢᱤᱱᱤᱴ ᱨᱮ 2-3 ᱜᱷᱚᱱᱴᱟ ᱜᱟᱱᱮᱢ ᱠᱷᱮᱞᱟ ᱨᱟᱹᱥᱠᱟᱹ ᱛᱮ ᱵᱟᱝ ᱫᱚ᱾ ᱛᱚ ᱴᱷᱤᱠ ᱜᱮᱭᱟ, ᱱᱤᱛᱚᱜ ᱫᱚ ᱩᱰᱩᱠ ᱦᱩᱭᱩᱜᱼᱟ᱾ ᱟᱨ ᱟᱯᱮ ᱵᱞᱚᱜ ᱨᱮᱯᱮ ᱠᱚᱱᱴᱤᱱᱤᱭᱩ ᱯᱮ ᱛᱟᱦᱮᱸ ᱠᱟᱱᱟ, ᱡᱟᱦᱳᱠ ᱚᱱᱟ ᱛᱮᱯᱮ ᱧᱮᱞ ᱫᱟᱲᱮ ᱠᱟᱣᱟ, ᱵᱟᱠᱷᱟᱱ ᱯᱟᱞᱮ ᱵᱟᱯᱮ ᱧᱮᱞ ᱫᱟᱲᱮᱭᱟᱜᱼᱟ ᱦᱩᱛ ᱠᱷᱟᱱ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱦᱟᱸᱜ ᱪᱮᱫ ᱞᱮ ᱪᱤᱠᱟᱹᱭᱟ ᱩᱰᱩᱠ ᱯᱚᱨᱮ ᱱᱟᱦᱟᱜ ᱟᱞᱟ᱾ ᱩᱰᱩᱠ ᱠᱟᱛᱮ ᱵᱟᱝ ᱫᱚ ᱵᱚᱞ ᱠᱷᱮᱞ ᱧᱮᱞ ᱞᱮ ᱪᱟᱞᱟᱜᱼᱟ, ᱛᱟᱨᱯᱚᱨᱮ ᱤᱧ ᱫᱚ ᱦᱟᱸᱰᱮ ᱱᱟᱧ ᱪᱟᱞᱟᱜ ᱛᱟᱵᱚᱱᱟ, ᱛᱟᱨᱯᱚᱨᱮ ᱪᱟᱵᱟᱜ ᱛᱟᱵᱚᱱᱟ, ᱚᱲᱟᱜ ᱞᱮ ᱨᱩᱣᱟᱹᱲᱟ᱾ ᱛᱚ ᱱᱤᱛᱚᱜ ᱫᱚ ᱚᱱᱟ ᱯᱨᱳᱜᱨᱟᱢ ᱫᱚ ᱪᱟᱵᱟ ᱟᱠᱟᱱ ᱛᱟᱵᱚᱱᱟ ᱦᱟᱞᱟ᱾ ᱟᱨ ᱱᱤᱛᱚᱜ ᱱᱟᱦᱟᱜ ᱞᱮ ᱨᱩᱣᱟᱹᱲ ᱞᱟᱹᱜᱤᱫ᱾ ᱟᱨ ᱤᱧ ᱫᱚ ᱨᱟᱭᱨᱚᱝᱯᱩᱨ ᱨᱳᱰ ᱨᱮ ᱢᱤᱱᱟᱹᱧᱟ, ᱧᱮᱞ ᱫᱟᱲᱮᱭᱟᱜ ᱠᱟᱱᱟ ᱯᱮ ᱠᱷᱟᱛᱲᱟ ᱞᱟᱭᱤᱴ ᱠᱚ ᱚᱱᱛᱮ ᱠᱚ ᱵᱮᱱᱟᱣ ᱟᱠᱟᱫ ᱛᱟᱵᱚᱱᱟ᱾ ᱛᱚ ᱵᱟᱡᱟᱨ ᱠᱷᱚᱱ ᱫᱚ ᱰᱮᱵᱷᱞᱚᱯ ᱜᱮ ᱢᱮᱱᱟᱜᱼᱟ ᱦᱟᱞᱟ᱾ ᱟᱞᱮ ᱵᱟᱡᱟᱨ ᱫᱚ ᱠᱷᱟᱹᱞᱤ ᱞᱟᱭᱤᱴ ᱜᱮ, ᱵᱟᱴ ᱰᱮᱵᱷᱞᱚᱯ ᱢᱮᱱᱟᱜᱼᱟ ᱨᱟᱭᱨᱚᱝᱯᱩᱨ᱾ ᱟᱨ ᱠᱟᱞᱚᱢ ᱫᱚ ᱱᱟᱦᱟᱜ ᱨᱟᱛ ᱨᱮ ᱦᱤᱡᱩᱜᱼᱟ ᱱᱤᱦᱟᱹᱛ ᱜᱮ᱾ ᱛᱚ ᱴᱷᱤᱠ ᱜᱮᱭᱟ ᱛᱟᱵᱚᱱ, ᱪᱟᱵᱟᱭᱮᱱᱟ᱾ ᱠᱟᱹᱴᱤᱡ ᱯᱷᱳᱱ ᱧᱚᱜ ᱟᱠᱚ, ᱯᱷᱳᱱ ᱟᱠᱚ ᱠᱚ ᱞᱟᱹᱭᱮᱫᱼᱟ ᱠᱚ᱾ ᱟᱨ ᱴᱷᱤᱠ ᱜᱮᱭᱟ ᱛᱚᱵᱮ᱾ ᱨᱤᱪᱟᱨᱡᱽ ᱵᱟᱹᱱᱩᱜᱼᱟ ᱥᱮ ᱪᱮᱫ? ᱠᱟᱱᱟ ᱤᱧ ᱛᱮᱧᱟᱝ ᱦᱟᱞᱟ᱾ ᱟᱞᱮ ᱫᱚ ᱦᱟᱱᱮ ᱰᱨᱟᱭᱵᱷᱟᱨ ᱜᱚᱢᱠᱮ ᱛᱟᱞᱮ᱾ ᱱᱩᱭ ᱦᱚᱸ ᱤᱧ ᱛᱮᱧᱟᱝ ᱜᱮ᱾ ᱯᱟᱨᱜᱟᱱᱟ᱾ ᱛᱚ ᱴᱷᱤᱠ ᱜᱮᱭᱟ, ᱤᱧ ᱛᱚᱵᱮ ᱞᱮ ᱨᱩᱣᱟᱹᱲᱟ, ᱴᱷᱮᱞᱟᱣ ᱦᱩᱭᱩᱜᱼᱟ ᱜᱟᱹᱰᱤ ᱱᱟᱦᱟᱜ᱾ ᱰᱟᱠᱟ ᱠᱟᱛᱮ ᱵᱚᱱ ᱥᱴᱟᱨᱴᱟ, ᱵᱟᱝ ᱵᱟᱭ ᱥᱴᱟᱨᱴᱟ᱾ ᱟᱹᱫᱤᱵᱟᱹᱥᱤ ᱠᱚ ᱰᱤᱢᱟᱱᱰ ᱠᱮᱜᱼᱟ, ᱚᱱᱟ UNO ᱚᱱᱟ ᱢᱮᱫ ᱞᱩᱛᱩᱨ ᱟᱫᱟ᱾ ᱩᱱ ᱚᱠᱛᱚ ᱨᱮ ᱱᱤᱛᱚᱜ ᱫᱚ ᱱᱟᱦᱟᱜ ᱜᱟᱹᱰᱤ ᱱᱚᱰᱮ ᱠᱷᱟᱨᱟᱯ ᱟᱠᱟᱱ ᱛᱟᱞᱮᱭᱟ, ᱡᱩᱛᱨᱟᱹᱣ ᱦᱩᱭᱩᱜ ᱛᱟᱞᱮᱭᱟ ᱱᱟᱦᱟᱜ᱾ ᱚᱱᱟ ᱱᱚᱣᱟ ᱧᱤᱫᱟᱹ ᱚᱠᱛᱚ ᱨᱮ ᱚᱠᱟ ᱥᱮᱱ ᱮᱢ ᱪᱟᱞᱟᱜᱼᱟ? ᱛᱚ ᱴᱷᱤᱠ ᱜᱮᱭᱟ ᱛᱟᱵᱚᱱ, ᱡᱩᱛᱨᱟᱹᱣ ᱦᱩᱭᱩᱜ ᱠᱟᱱᱟ ᱱᱟᱦᱟᱜ᱾ ᱢᱤᱥᱛᱨᱤ ᱱᱚᱰᱮ ᱧᱟᱢ ᱟᱹᱜᱩ ᱦᱩᱭᱩᱜᱼᱟ᱾ ᱪᱟᱹᱞᱩ ᱟᱠᱟᱫᱼᱟ᱾ ᱦᱮᱸ? ᱢᱤᱥᱛᱨᱤ ᱪᱟᱹᱞᱩ ᱟᱠᱟᱫᱼᱟ, ᱡᱩᱛᱨᱟᱹᱣ ᱨᱮᱱᱟᱜ᱾ ᱟᱪᱪᱷᱟ, ᱜᱟᱹᱰᱤ ᱵᱟᱠᱷᱟᱱ ᱵᱚᱱᱫ ᱜᱮᱭᱟ, ᱪᱮᱫ ᱞᱮᱠᱟ ᱪᱟᱹᱞᱩᱭᱮᱱᱟ? ᱨᱟᱲᱟ ᱟᱠᱟᱫ ᱞᱟᱝ ᱱᱚᱜᱼᱚᱭ᱾